ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱥᱳᱥᱟᱞ ᱢᱤᱰᱤᱭᱟ ᱨᱮ ᱠᱤᱪᱷᱤ ᱜᱟᱱ ᱵᱷᱤᱰᱤᱭᱳ ᱧᱮᱞ ᱠᱟᱛᱮ ᱟᱞᱮᱭᱟᱜ ᱵᱚᱦᱚᱜ ᱞᱚᱞᱚ ᱪᱟᱵᱟ ᱟᱠᱟᱱᱟ᱾ ᱟᱹᱰᱤ ᱩᱨᱤᱡ᱾ ᱚᱡᱚᱭ, ᱟᱢ ᱞᱚᱞᱚ ᱟᱠᱟᱱ ᱛᱟᱢᱟ? ᱯᱩᱨᱟᱹ᱾ ᱮ ᱜᱚ, ᱞᱚᱞᱚ ᱟᱠᱟᱱ ᱛᱟᱢᱟ? ᱦᱮᱸ? ᱚᱱᱟ ᱞᱚᱞᱚ ᱟᱠᱟᱱ ᱠᱷᱟᱹᱛᱤᱨ ᱞᱚᱞᱚ ᱞᱚᱞᱚ ᱵᱷᱤᱰᱤᱭᱳ ᱜᱮᱞᱮ ᱟᱹᱜᱩ ᱠᱟᱜᱼᱟ ᱱᱚᱣᱟ ᱟᱞᱮ ᱦᱚᱸ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮ, ᱥᱮ ᱵᱟᱝᱟ? ᱛᱚ ᱠᱟᱛᱷᱟ ᱫᱚ ᱦᱩᱭᱩᱜ ᱠᱟᱱᱟ, ᱟᱹᱰᱤ ᱜᱟᱱ ᱦᱚᱲ ᱠᱚ ᱚᱱᱟ ᱵᱟᱨᱮ ᱛᱮᱠᱚ ᱞᱟᱹᱭ ᱵᱟᱲᱟ ᱠᱮᱫ ᱜᱮᱭᱟ, ᱟᱲᱟᱜ ᱠᱮᱫ ᱜᱮᱭᱟ ᱠᱚ᱾ ᱞᱟᱹᱭᱮᱫᱼᱟ ᱠᱚ ᱚᱞᱪᱤᱠᱤ ᱠᱤᱪᱷᱩ ᱜᱟᱱ ᱦᱚᱲ ᱠᱚ ᱵᱤᱨᱳᱫᱮᱜᱼᱟ, ᱚᱱᱟ ᱠᱷᱟᱹᱛᱤᱨ ᱱᱚᱣᱟ ᱫᱚ ᱵᱤᱨᱳᱫ ᱫᱚ ᱵᱟᱭ ᱴᱷᱤᱠᱚᱜ ᱠᱟᱱᱟ᱾ ᱚᱱᱟ ᱤᱫᱤ ᱠᱟᱛᱮ ᱱᱤᱡᱮᱨ ᱱᱤᱡᱮᱨ ᱢᱚᱛᱟᱢᱚᱛ ᱠᱚ ᱮᱢ ᱠᱟᱜᱼᱟ᱾ ᱛᱚ ᱚᱱᱠᱟ ᱜᱮ ᱟᱞᱮ ᱦᱚᱸ ᱟᱞᱮᱭᱟᱜ ᱢᱚᱛᱟᱢᱚᱛ ᱞᱮ ᱮᱢ ᱞᱟᱹᱜᱤᱫᱼᱟ, ᱛᱤᱱᱟᱹᱜ ᱥᱟᱹᱦᱤ ᱛᱤᱱᱟᱹᱜ ᱜᱟᱞᱟᱛ, ᱥᱮ ᱵᱟᱝᱟ? ᱛᱤᱱᱟᱹᱜ ᱴᱷᱤᱠᱟ ᱛᱤᱱᱟᱹᱜ ᱵᱷᱩᱞᱟ᱾ ᱟᱨ ᱠᱤᱪᱷᱩ ᱜᱟᱱ ᱢᱟᱨᱟᱝ ᱦᱚᱲ ᱠᱚ ᱯᱷᱳᱱ ᱠᱟᱛᱮᱫ ᱠᱚ ᱢᱮᱛᱟ ᱫᱤᱧᱟ, "ᱜᱚᱢᱠᱮ, ᱟᱹᱵᱤᱱᱟᱜ ᱪᱮᱱᱮᱞ ᱨᱮ ᱱᱚᱣᱟ ᱚᱞᱪᱤᱠᱤ ᱵᱤᱨᱩᱫᱷ ᱛᱮ ᱪᱮᱫᱟᱜ ᱵᱷᱤᱰᱤᱭᱳ ᱵᱟᱝ ᱦᱮᱡ ᱞᱮᱱᱟ?" ᱟᱹᱰᱤ ᱫᱩᱠ ᱵᱩᱡᱷᱟᱹᱣᱮᱱᱟ, ᱟᱹᱰᱤ ᱞᱮᱴ ᱨᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱠᱟᱨᱚᱱ ᱫᱚ ᱟᱹᱞᱤᱧ ᱦᱟᱸᱜ ᱱᱚᱜᱼᱚᱭ ᱟᱹᱰᱤ ᱨᱤᱥᱮᱱᱴᱞᱤ ᱰᱤᱠᱞᱮᱭᱟᱨ ᱦᱩᱭ ᱟᱠᱟᱱᱟ ᱡᱮ ᱵᱟᱯᱞᱟ ᱦᱟᱸᱜ ᱥᱩᱨ ᱫᱤᱱ ᱨᱮ ᱥᱮᱴᱮᱨ ᱦᱮᱡ ᱟᱠᱟᱱᱟ᱾ ᱚᱱᱟ ᱠᱷᱟᱹᱛᱤᱨ ᱠᱟᱹᱴᱤᱡ ᱦᱟᱱᱛᱮ ᱱᱟᱛᱮ ᱪᱟᱞᱟᱣ, ᱵᱟᱵᱟ ᱛᱟᱹᱠᱤᱱ ᱢᱟ ᱵᱟᱹᱱᱩᱜ ᱠᱤᱱᱟ, ᱛᱚ ᱟᱹᱞᱤᱧ ᱮᱠᱞᱟ ᱜᱮᱞᱤᱧ ᱫᱟᱹᱲ ᱵᱟᱲᱟᱭᱮᱫᱼᱟ ᱦᱟᱱᱛᱮ ᱱᱟᱛᱮ, ᱚᱱᱟ ᱠᱷᱟᱹᱛᱤᱨ ᱠᱟᱹᱴᱤᱡ ᱴᱟᱭᱤᱢ ᱵᱟᱭ ᱧᱟᱢᱚᱜ ᱠᱟᱱᱟ᱾ ᱚᱱᱟ ᱠᱷᱟᱹᱛᱤᱨ ᱠᱟᱹᱴᱤᱡ ᱵᱤᱞᱚᱢᱮᱱᱟ, ᱵᱟᱠᱷᱟᱡ ᱫᱚ ᱟᱹᱞᱤᱧ ᱫᱚ ᱟᱹᱰᱤ ᱞᱚᱜᱚᱱ ᱜᱮᱞᱤᱧ ᱟᱲᱟᱜ ᱠᱮᱭᱟ ᱦᱩᱱᱟᱹᱝ᱾ ᱟᱫᱚ ᱡᱚᱠᱷᱚᱱ ᱦᱚᱲ ᱠᱚ ᱩᱭᱦᱟᱹᱨᱟᱜ ᱞᱤᱧᱟ, ᱚᱱᱟ ᱦᱚᱸ ᱢᱟᱱᱮ ᱤᱭᱩᱴᱩᱵᱽ ᱜᱷᱟᱱᱴᱟ ᱵᱟᱠᱷᱨᱟ ᱴᱟᱭᱤᱢ ᱵᱟᱝ ᱧᱟᱢᱚᱜ ᱠᱟᱱᱟ, ᱠᱷᱟᱹᱞᱤ ᱵᱷᱤᱰᱤᱭᱳ ᱠᱚ ᱡᱟᱥᱴ ᱵᱮᱱᱟᱣ ᱵᱟᱲᱟ ᱠᱟᱛᱮᱫ ᱞᱤᱧ ᱟᱯᱞᱳᱰ ᱠᱟᱜ ᱠᱟᱱᱟ᱾ ᱵᱟᱹᱞᱤᱧ ᱧᱮᱞᱮᱫᱼᱟ ᱛᱤᱱᱟᱹᱜ ᱵᱷᱤᱭᱩᱡᱽ ᱪᱟᱞᱟᱜ ᱠᱟᱱᱟ ᱟᱨ ᱚᱠᱟᱨᱮ ᱪᱮᱫ ᱜᱷᱚᱴᱚᱱᱟ ᱜᱷᱚᱴᱟᱜ ᱠᱟᱱᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱩᱱᱠᱤᱱ ᱯᱷᱳᱱ ᱠᱟᱛᱮᱫ ᱠᱤᱱ ᱞᱟᱹᱭᱟᱫ ᱞᱤᱧᱟ, ᱱᱚᱣᱟ ᱵᱟᱨᱮᱛᱮ ᱱᱤᱦᱟᱹᱛᱤ ᱵᱤᱱ ᱵᱮᱱᱟᱣᱟ, ᱨᱤᱠᱩᱭᱮᱥᱴ ᱠᱤᱱ ᱰᱟᱞᱟᱣ ᱠᱮᱫᱼᱟ, ᱨᱤᱠᱩᱭᱮᱥᱴ ᱠᱮᱫ ᱞᱤᱧᱟ ᱠᱤᱱ᱾ ᱟᱨ ᱨᱤᱠᱩᱭᱮᱥᱴ ᱨᱮᱱᱟᱜ ᱫᱚ ᱪᱮᱫ ᱦᱚᱸ ᱵᱟᱝᱟ, ᱡᱚᱠᱷᱚᱱ ᱠᱟᱛᱷᱟ ᱵᱤᱱ ᱞᱟᱹᱭ ᱠᱮᱫᱼᱟ ᱵᱮᱱᱟᱣ ᱜᱮᱭᱟᱞᱤᱧ, ᱟᱹᱞᱤᱧ ᱵᱟᱹᱞᱤᱧ ᱵᱟᱲᱟᱭ ᱛᱟᱦᱮᱸᱫᱼᱟ, ᱵᱟᱲᱟᱭ ᱦᱚᱪᱚ ᱠᱮᱫ ᱞᱤᱧᱟ ᱵᱤᱱ, ᱚᱱᱟᱜᱮ ᱢᱟᱨᱟᱝ ᱠᱟᱛᱷᱟ᱾ ᱟᱫᱚ ᱚᱱᱟ ᱵᱷᱤᱰᱤᱭᱳ ᱠᱞᱤᱯ ᱠᱚᱞᱤᱧ ᱧᱮᱞ ᱠᱮᱫᱼᱟ, ᱡᱟᱦᱟᱸᱭ ᱠᱚ ᱚᱱᱟ ᱠᱚ ᱵᱤᱨᱳᱫᱷ ᱠᱟᱜᱼᱟ, ᱪᱮᱫ ᱠᱷᱟᱹᱛᱤᱨ ᱠᱚ ᱵᱤᱨᱳᱫᱷ ᱠᱟᱜᱼᱟ, ᱚᱱᱟ ᱠᱚᱨᱮᱱᱟᱜ ᱛᱮᱞᱟ ᱜᱮ ᱦᱟᱸᱜ ᱞᱮ ᱮᱢ ᱞᱟᱹᱜᱤᱫᱼᱟ᱾ ᱟᱨ ᱟᱞᱮᱭᱟᱜ ᱢᱚᱛᱟᱢᱚᱛ ᱞᱮ ᱮᱢᱟ᱾ ᱫᱮᱞᱟ ᱵᱚᱱ ᱥᱴᱟᱨᱴᱟ ᱥᱮ ᱪᱮᱫ? ᱦᱳᱭ᱾ ᱜᱩᱨᱩ ᱜᱚᱢᱠᱮ ᱴᱷᱮᱱ ᱠᱷᱚᱱ ᱵᱚᱱ ᱮᱛᱚᱦᱚᱵ ᱞᱮᱜᱮ ᱯᱩᱭᱞᱩ ᱨᱮ᱾ ᱯᱚᱱᱰᱤᱛ ᱨᱚᱜᱷᱩᱱᱟᱛᱷ ᱢᱩᱨᱢᱩ, ᱟᱵᱚᱭᱤᱡ ᱜᱩᱨᱩ ᱜᱚᱢᱠᱮ ᱡᱟᱦᱟᱸᱭ ᱢᱮᱱᱟᱭ ᱠᱟᱫᱮᱭᱟ, ᱩᱱᱠᱤᱱ ᱠᱤᱱ ᱞᱟᱹᱭ ᱥᱚᱫᱚᱨ ᱞᱮᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱟᱪᱪᱷᱟ, ᱚᱡᱚᱭ ᱵᱟᱹᱵᱩ, ᱱᱚᱣᱟ ᱨᱮᱱᱟᱜ ᱠᱤᱪᱷᱤ ᱜᱟᱱ ᱠᱟᱛᱷᱟ ᱵᱤᱱ ᱵᱟᱲᱟᱭᱟ ᱥᱮ ᱵᱟᱝᱟ? ᱦᱮᱸ? ᱟᱸᱡᱚᱢ ᱟᱠᱟᱫ ᱞᱤᱧ, ᱵᱮᱥ ᱴᱷᱤᱠ ᱜᱮ ᱵᱩᱡᱷᱟᱹᱜ ᱠᱟᱱᱟ, ᱵᱮᱥ ᱴᱷᱤᱠ ᱜᱮ ᱵᱩᱡᱷᱟᱹᱜ ᱠᱟᱱᱟ᱾ ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱨᱚᱲ ᱢᱮᱱᱟᱜ ᱛᱟᱢᱟ, ᱛᱚᱵᱮ ᱟᱢ ᱦᱚᱸ ᱢᱮᱱᱟᱢᱟ᱾ ᱩᱯᱨᱩᱢ ᱢᱮᱱᱟᱜ ᱛᱟᱢᱟ ᱦᱟᱸᱜ, ᱦᱮᱸ? ᱚᱞ ᱵᱟᱹᱱᱩᱜ ᱛᱟᱢᱟ, ᱚᱞ ᱵᱟᱹᱱᱩᱜ ᱛᱟᱢᱟ, ᱨᱚᱲ ᱦᱚᱸ ᱵᱟᱹᱱᱩᱜ ᱛᱟᱢᱟ, ᱫᱷᱚᱨᱚᱢ ᱦᱚᱸ ᱵᱟᱹᱱᱩᱜ ᱛᱟᱢᱟ, ᱛᱚᱵᱮ ᱫᱚ ᱟᱢ ᱫᱚᱢ ᱚᱠᱚᱭ ᱠᱟᱱᱟ? ᱤᱧᱤᱧ ᱠᱩᱞᱤ ᱢᱮᱭᱟ, ᱟᱢ ᱫᱚᱢ ᱚᱠᱚᱭ ᱠᱟᱱᱟ? Who are you? ᱦᱮᱸ, ᱟᱢᱟᱜ ᱩᱯᱨᱩᱢ ᱪᱮᱫ ᱮᱢ ᱮᱢᱟ? ᱵᱟᱹᱧ ᱮᱢ ᱫᱟᱲᱮᱭᱟᱜᱼᱟ᱾ ᱵᱟᱢ ᱮᱢ ᱫᱟᱲᱮᱭᱟᱜᱼᱟ᱾ ᱟᱢᱮᱢ ᱞᱟᱹᱭᱟ ᱥᱟᱱᱛᱟᱲ, ᱥᱟᱱᱛᱟᱲ ᱠᱷᱟᱱ ᱫᱚ ᱚᱞ ᱫᱮᱠᱷᱟᱣ ᱢᱮ᱾ ᱨᱚᱲ ᱫᱮᱠᱷᱟᱣ ᱢᱮ᱾ ᱨᱚᱲ ᱫᱮᱠᱷᱟᱣ ᱢᱮ᱾ ᱟᱢ ᱢᱟ ᱵᱟᱝᱞᱟ ᱛᱮᱢ ᱨᱚᱲᱮᱜᱼᱟ, ᱦᱤᱱᱫᱤ ᱛᱮᱢ ᱨᱚᱲᱮᱜᱼᱟ, ᱛᱚᱵᱮ ᱵᱟᱝ ᱠᱟᱱᱟᱢ᱾ ᱟᱨ ᱠᱳᱴᱟ ᱦᱟᱛᱟᱣ ᱵᱟᱠᱷᱨᱟ ᱫᱚ ᱪᱮᱫᱟᱜ ᱮᱢ ᱫᱟᱹᱲ ᱵᱟᱲᱟᱭᱮᱫᱼᱟ? ᱠᱳᱴᱟ ᱦᱚᱸ ᱵᱟᱫ ᱜᱤᱰᱤ ᱠᱟᱜ ᱢᱮ, ᱪᱟᱹᱠᱨᱤ ᱠᱷᱮᱛᱨᱮ ᱨᱮ ᱠᱳᱴᱟ ᱦᱚᱸ ᱟᱞᱚᱢ ᱦᱟᱛᱟᱣᱟ, ᱚᱱᱟ ᱫᱚ ᱥᱟᱱᱛᱟᱲ ᱵᱟᱠᱷᱨᱟ, ᱟᱹᱫᱤᱵᱟᱹᱥᱤ ᱵᱟᱠᱷᱨᱟ ᱢᱮᱱᱟᱜ ᱟᱠᱟᱫ᱾ ᱟᱪᱪᱷᱟ, ᱱᱚᱜᱼᱚᱭ ᱱᱚᱝᱠᱟ ᱠᱟᱛᱷᱟ᱾ ᱛᱚ ᱚᱱᱟ ᱫᱚ ᱦᱟᱸᱜ ᱱᱤᱛᱚᱜ ᱵᱟᱹᱭ ᱵᱟᱹᱭ ᱛᱮ ᱟᱫᱚᱜ ᱠᱟᱱᱟ᱾ ᱠᱤᱪᱷᱩ ᱜᱟᱱ ᱰᱩᱢᱠᱟᱹ ᱨᱮᱱ ᱠᱤᱪᱷᱩ ᱜᱟᱱ ᱦᱟᱸᱜ ᱥᱴᱩᱰᱮᱱᱴ ᱠᱚ ᱞᱟᱹᱭᱩᱜ ᱠᱟᱱᱟ, ᱥᱴᱩᱰᱮᱱᱴ ᱤᱭᱩᱱᱤᱭᱚᱱ ᱨᱮᱱ ᱦᱚᱲ ᱠᱟᱱᱟ ᱠᱚ ᱦᱟᱸᱜ, ᱟᱹᱰᱤ ᱰᱷᱮᱨ ᱠᱚ ᱯᱟᱲᱦᱟᱣ ᱟᱠᱟᱱᱟ ᱠᱚ ᱞᱟᱹᱭᱩᱜ ᱠᱟᱱᱟ᱾ ᱛᱚ ᱚᱱᱟ ᱤᱭᱩᱱᱤᱭᱚᱱ ᱪᱮᱫ ᱛᱟᱠᱚ ᱧᱩᱛᱩᱢ, ᱱᱚᱰᱮ ᱠᱟᱹᱴᱤᱡ ᱞᱮ ᱚᱞ ᱞᱮᱜᱼᱟ ᱱᱚᱰᱮ, ᱪᱤᱞᱤ, ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ, ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ᱾ ᱟᱪᱪᱷᱟ, ᱥᱟᱱᱛᱟᱲ ᱢᱟ ᱦᱟᱸᱜ ᱥᱟᱱᱛᱟᱲ ᱛᱮᱜᱮ ᱦᱩᱭᱱᱟ, ᱯᱟᱨᱜᱟᱱᱟ ᱦᱚᱸ ᱥᱟᱱᱛᱟᱲ ᱛᱮᱜᱮ ᱦᱩᱭᱱᱟ, ᱥᱴᱩᱰᱮᱱᱴ ᱤᱭᱩᱱᱤᱭᱚᱱ ᱢᱟ ᱤᱝᱞᱤᱥ ᱠᱟᱱᱟ᱾ ᱦᱳᱭ᱾ ᱥᱴᱩᱰᱮᱱᱴ ᱤᱭᱩᱱᱤᱭᱚᱱ ᱢᱟ ᱤᱝᱞᱤᱥ ᱠᱟᱱᱟ, ᱚᱠᱟ ᱞᱮᱠᱟ ᱧᱩᱛᱩᱢ ᱯᱮ ᱮᱢ ᱠᱮᱜᱼᱟ ᱥᱴᱩᱰᱮᱱᱴ ᱤᱭᱩᱱᱤᱭᱚᱱ ᱫᱚ? ᱟᱯᱮ ᱥᱟᱱᱛᱟᱲ, ᱡᱩᱫᱤ ᱥᱟᱱᱛᱟᱲ ᱟᱯᱮ ᱛᱮᱯᱮ ᱢᱚᱱᱮᱜ ᱠᱟᱱᱟ ᱥᱟᱱᱛᱟᱲ ᱠᱟᱱᱟ ᱯᱮ, ᱵᱷᱟᱹᱜᱤ ᱥᱟᱱᱛᱟᱲ ᱠᱟᱱᱟ ᱯᱮ, ᱚᱨᱤᱡᱤᱱᱟᱞ ᱥᱟᱱᱛᱟᱲ ᱠᱟᱱᱟ ᱯᱮ, ᱛᱚᱵᱮ ᱫᱚ ᱥᱟᱱᱛᱟᱲ ᱯᱟᱨᱜᱟᱱᱟ, ᱡᱟᱦᱟᱸ ᱞᱮᱠᱟ ᱯᱟᱨᱜᱟᱱᱟ ᱟᱵᱚ ᱡᱟᱹᱛᱤ ᱨᱮ ᱦᱮᱱᱟᱜ ᱠᱟᱜᱼᱟ, ᱯᱟᱨᱜᱟᱱᱟ ᱥᱚᱵᱫᱚ ᱢᱮᱱᱟᱜ ᱠᱟᱜᱼᱟ, ᱥᱟᱱᱛᱟᱲ ᱥᱚᱵᱫᱚ ᱢᱮᱱᱟᱜ ᱠᱟᱜᱼᱟ, ᱥᱴᱩᱰᱮᱱᱴ ᱤᱭᱩᱱᱤᱭᱚᱱ ᱫᱚ ᱟᱵᱚ ᱥᱟᱱᱛᱟᱲ ᱡᱟᱹᱛᱤ ᱨᱮᱫᱚ ᱵᱟᱹᱱᱩᱜᱼᱟ᱾ ᱤᱧ ᱟᱹᱛᱩ ᱨᱮ ᱪᱟᱞᱟᱣ ᱠᱟᱛᱮ ᱤᱧ ᱠᱩᱞᱤ ᱠᱚᱣᱟ, ᱥᱴᱩᱰᱮᱱᱴ ᱤᱭᱩᱱᱤᱭᱚᱱ ᱨᱮᱱᱟᱜ ᱢᱚᱛᱞᱚᱵ ᱪᱮᱫ ᱥᱟᱱᱛᱟᱲ ᱛᱮ? ᱵᱟᱠᱚ ᱞᱟᱹᱭ ᱫᱟᱲᱮᱭᱟᱜᱼᱟ᱾ ᱦᱮᱸ? ᱪᱮᱫᱟᱜ ᱥᱮ ᱟᱯᱮ ᱯᱮ ᱯᱟᱹᱴᱷᱩᱣᱟᱹ ᱠᱟᱱᱟ, ᱚᱞ ᱯᱟᱲᱦᱟᱣ ᱠᱟᱱᱟ ᱯᱮ, ᱥᱴᱩᱰᱮᱱᱴ ᱤᱭᱩᱱᱤᱭᱚᱱ, ᱚᱱᱟ ᱠᱷᱟᱹᱛᱤᱨ ᱤᱝᱞᱤᱥ ᱛᱮᱯᱮ ᱚᱞᱮᱜᱼᱟ᱾ ᱛᱚ ᱱᱚᱣᱟ ᱫᱚ ᱪᱮᱫ ᱯᱮ ᱢᱤᱠᱥ ᱠᱮᱜᱼᱟ? ᱱᱚᱸᱰᱮ ᱠᱷᱚᱡ ᱵᱟᱰᱟᱭᱮᱱᱟ, ᱱᱚᱸᱰᱮ ᱡᱟᱦᱟᱸ ᱞᱮᱠᱟ ᱟᱯᱮ ᱤᱭᱩᱱᱤᱭᱚᱱ ᱯᱮ ᱢᱤᱠᱥ ᱠᱮᱜᱼᱟ, ᱛᱚᱵᱮ ᱟᱯᱮ ᱦᱚᱸᱯᱮ ᱢᱤᱠᱥ ᱠᱮᱜᱼᱟ᱾ ᱥᱤᱫᱷᱟᱹ ᱵᱟᱰᱟᱭᱮᱱᱟ᱾ ᱦᱳᱭ, ᱦᱳᱭ᱾ ᱟᱯᱮ ᱦᱚᱸᱯᱮ ᱵᱷᱮᱡᱟᱞ ᱜᱮᱭᱟ, ᱱᱚᱸᱰᱮ ᱠᱷᱚᱡ ᱵᱟᱰᱟᱭᱮᱱᱟ᱾ ᱟᱯᱮ ᱡᱟᱦᱟᱸ ᱞᱮᱠᱟ ᱧᱩᱛᱩᱢ ᱯᱮ ᱮᱢ ᱠᱟᱜᱼᱟ, ᱚᱱᱟ ᱦᱤᱥᱟᱹᱵ ᱛᱮᱯᱮ ᱵᱷᱮᱡᱟᱞ ᱜᱮᱭᱟ᱾ ᱟᱪᱪᱷᱟ, ᱠᱟᱛᱷᱟ ᱫᱚ ᱦᱩᱭᱩᱜ ᱠᱟᱱᱟ, ᱴᱚᱯᱤᱠ ᱥᱮᱱ ᱵᱚᱱ ᱥᱮᱱᱚᱜᱼᱟ᱾ ᱛᱚ ᱱᱚᱣᱟ ᱫᱚ ᱠᱟᱹᱴᱤᱡ ᱟᱯᱮ ᱚᱠᱟ ᱞᱮᱠᱟᱱ ᱦᱚᱲ ᱠᱟᱱᱟ ᱯᱮ, ᱚᱱᱟ ᱵᱟᱰᱟᱭ ᱦᱚᱪᱚ ᱵᱟᱠᱷᱨᱟ ᱱᱚᱣᱟ ᱫᱚ ᱦᱟᱸᱜ ᱞᱮ ᱵᱮᱱᱟᱜᱼᱟ᱾ ᱡᱷᱚᱛᱚ ᱦᱚᱲ ᱜᱮ ᱦᱟᱸᱜ ᱠᱚ ᱵᱤᱨᱳᱫᱷ ᱠᱟᱜᱼᱟ, ᱚᱱᱟ ᱠᱷᱟᱹᱛᱤᱨ ᱟᱞᱮ ᱦᱚᱸᱞᱮ ᱵᱤᱨᱳᱫᱷ ᱠᱟᱜᱼᱟ, ᱟᱯᱮᱭᱟᱜ ᱢᱚᱛᱟᱢᱚᱛ ᱞᱮ ᱵᱤᱨᱳᱫᱷ ᱠᱟᱜᱼᱟ᱾ ᱟᱪᱪᱷᱟ, ᱠᱤᱪᱷᱩ ᱜᱟᱱ ᱦᱚᱲ ᱠᱚ ᱞᱟᱹᱭᱮᱜᱼᱟ, ᱢᱤᱫᱴᱟᱝ ᱠᱩᱲᱤ ᱜᱤᱫᱽᱨᱟᱹᱭ ᱞᱟᱹᱭᱮᱜᱼᱟᱭ, ᱟᱞᱮ ᱫᱚ ᱵᱟᱞᱮ ᱵᱩᱡᱽ ᱫᱟᱲᱮᱭᱟᱜ ᱠᱟᱱᱟ, ᱚᱞᱪᱤᱠᱤ ᱨᱚᱲ ᱵᱟᱞᱮ ᱵᱩᱡᱽ ᱫᱟᱲᱮᱭᱟᱜ ᱠᱟᱱᱟ, ᱚᱠᱟ ᱞᱮᱠᱟ ᱛᱟᱨ ᱚᱞ ᱟᱠᱟᱱᱟ, ᱟᱨ ᱵᱟᱝ ᱵᱩᱡᱷᱟᱹᱜᱼᱟ, ᱵᱟᱝ ᱪᱤᱱᱦᱟᱹᱜᱼᱟ᱾ ᱵᱟᱝ ᱪᱤᱱᱦᱟᱹᱜᱼᱟ, ᱵᱟᱝ ᱵᱩᱡᱷᱟᱹᱜᱼᱟ, ᱵᱟᱝ ᱪᱤᱱᱦᱟᱹᱜᱼᱟ᱾ ᱟᱨ ᱟᱞᱮ ᱚᱱᱟ ᱯᱮ ᱯᱟᱲᱦᱟᱣ ᱦᱚᱪᱚᱭᱮᱫ ᱞᱮᱭᱟ, ᱪᱤᱠᱟᱹᱛᱮ ᱜᱟᱱᱚᱜᱼᱟ? ᱟᱯᱮᱭᱟᱜ ᱫᱚ ᱟᱞᱟᱜᱽ ᱜᱮᱭᱟ, ᱟᱯᱮᱭᱟᱜ ᱫᱚ ᱟᱞᱟᱜᱽ ᱜᱮᱭᱟ, ᱩᱲᱤᱥᱥᱟ ᱥᱮᱫᱟᱜ ᱫᱚ ᱟᱞᱟᱜᱽ ᱜᱮᱭᱟ᱾ ᱦᱳᱭ᱾ ᱟᱞᱮ ᱫᱚ ᱛᱤᱱ ᱨᱮᱞᱮ ᱢᱮᱱᱮᱜᱼᱟ ᱥᱚᱢᱟᱱ ᱜᱮ ᱡᱩᱫᱤ ᱛᱟᱵᱚᱱᱟ? ᱟᱞᱟᱜᱽ ᱜᱮᱭᱟ, ᱞᱟᱹᱭᱩᱜ ᱠᱟᱱᱟᱭ ᱢᱩᱨᱢᱩ ᱠᱩᱲᱤ, ᱛᱚ ᱥᱟᱱᱛᱟᱲ ᱪᱮᱫ ᱞᱮᱠᱟ ᱢᱩᱨᱢᱩᱭᱮᱱᱟ? ᱢᱩᱨᱢᱩᱭᱮᱱᱟᱭ ᱪᱤᱠᱟᱹᱛᱮ? ᱢᱩᱥᱞᱤᱢᱚᱜ ᱢᱮ᱾ ᱦᱳᱭ᱾ ᱡᱩᱫᱤᱢ ᱟᱞᱟᱜᱽ ᱜᱮᱭᱟ, ᱢᱩᱥᱞᱤᱢ, ᱦᱳᱭ, ᱢᱩᱥᱞᱤᱢ ᱴᱟᱭᱴᱮᱞ ᱮᱢᱟᱜ ᱢᱮ, ᱠᱷᱟᱱ ᱮᱢᱟᱜ ᱢᱮ, ᱦᱳᱭ᱾ ᱠᱷᱟᱱ ᱮᱢᱟᱜ ᱢᱮ᱾ ᱟᱞᱚᱢ ᱢᱩᱨᱢᱩᱣᱟ᱾ ᱟᱨ ᱵᱟᱠᱷᱟᱡ ᱫᱚ ᱩᱱᱠᱩ ᱡᱮ ᱤᱝᱞᱤᱥ ᱦᱚᱲᱟᱜ ᱴᱟᱭᱴᱮᱞ ᱡᱟᱦᱟᱸ ᱞᱮᱠᱟ, ᱚᱱᱠᱟ ᱮᱢᱟᱜ ᱢᱮ, ᱥᱮ ᱵᱟᱝᱟ? ᱟᱢ ᱦᱤᱱᱫᱩ ᱫᱷᱚᱨᱚᱢ ᱨᱮᱱᱟᱜ ᱴᱟᱭᱴᱮᱞ ᱡᱟᱦᱟᱸ ᱞᱮᱠᱟ ᱦᱮᱱᱟᱜᱼᱟ, ᱚᱱᱠᱟ ᱮᱢᱟᱜ ᱢᱮ᱾ ᱮᱴᱟᱜ ᱫᱷᱚᱨᱚᱢ ᱨᱮᱱᱟᱜ ᱴᱟᱭᱴᱮᱞ ᱮᱢᱟᱜ ᱢᱮ, ᱢᱩᱨᱢᱩ ᱟᱞᱚᱢ ᱚᱞᱚᱜᱼᱟ᱾ ᱢᱩᱨᱢᱩ ᱠᱷᱟᱱ ᱢᱟ ᱥᱟᱱᱛᱟᱲ ᱛᱮ ᱥᱟᱱᱛᱟᱲ ᱛᱮᱢ ᱪᱟᱞᱟᱜ ᱠᱟᱱᱟ᱾ ᱟᱨ ᱡᱩᱫᱤ, ᱦᱳᱭ, ᱟᱨ ᱡᱩᱫᱤ ᱥᱟᱱᱛᱟᱲ ᱛᱮᱢ ᱪᱟᱞᱟᱜ ᱠᱟᱱᱟ, ᱚᱞᱪᱤᱠᱤ ᱫᱚ ᱪᱮᱫᱟᱜ ᱪᱮᱫᱟᱜ ᱮᱢ ᱵᱤᱨᱩᱫᱷᱮᱜᱼᱟ? ᱪᱮᱫᱟᱜ ᱮᱢ ᱵᱤᱨᱩᱫᱷᱮᱜᱼᱟ? ᱟᱨ ᱚᱱᱮ ᱡᱮ ᱟᱞᱟᱜᱽ ᱠᱟᱛᱷᱟ ᱛᱟᱦᱮᱸᱭᱮᱱᱟ, ᱟᱯᱮᱭᱟᱜ ᱫᱚ ᱟᱞᱟᱜᱽ ᱜᱮᱭᱟ, ᱟᱞᱮᱭᱟᱜ ᱟᱞᱟᱜᱽ, ᱚᱱᱟ ᱫᱚ ᱚᱵভিᱭᱟᱥᱞᱤ ᱟᱞᱟᱜᱽ ᱜᱮᱭᱟ, ᱚᱱᱟ ᱫᱚ ᱟᱞᱟᱜᱽ ᱜᱮᱭᱟ, ᱟᱞᱮ ᱦᱚᱸᱞᱮ ᱯᱟᱹᱛᱭᱟᱹᱜ ᱠᱟᱱᱟ ᱟᱞᱟᱜᱽ ᱧᱚᱜ ᱜᱮᱭᱟ᱾ ᱢᱮᱱᱠᱷᱟᱱ ᱱᱤᱛᱚᱜ ᱞᱟᱹᱜᱩ ᱟᱠᱟᱱ ᱢᱟᱱᱮ ᱚᱱᱟ ᱪᱮᱫ ᱫᱚᱨᱠᱟᱨ? ᱱᱤᱦᱟᱹᱛᱤ᱾ ᱪᱮᱫ ᱫᱚᱨᱠᱟᱨ? ᱟᱨ ᱢᱤᱫ ᱦᱚᱲᱮ ᱞᱟᱹᱭᱮᱜᱼᱟᱭ, ᱟᱨ ᱢᱤᱫ ᱦᱚᱲᱮ ᱞᱟᱹᱭᱮᱜᱼᱟᱭ, ᱟᱞᱮ ᱫᱚ ᱩᱱ ᱫᱤᱱ ᱫᱚᱯᱮ ᱡᱟᱹᱯᱤᱫ ᱞᱮᱜᱼᱟ, ᱱᱮᱛᱟᱨ ᱯᱮ ᱮᱵᱷᱮᱱᱚᱜ ᱠᱟᱱᱟ, ᱩᱱ ᱫᱤᱱ ᱫᱚ ᱚᱠᱟ ᱨᱮᱯᱮ ᱛᱟᱦᱮᱸ ᱠᱟᱱᱟ? ᱦᱮᱸ? ᱩᱱ ᱫᱤᱱ᱾ ᱟᱪᱪᱷᱟ, ᱨᱚᱲ ᱢᱟᱯᱮ ᱪᱮᱫ ᱦᱚᱪᱚ ᱠᱮᱫ ᱞᱮᱭᱟ, ᱨᱚᱲ ᱢᱟ ᱦᱟᱸᱜ ᱥᱟᱱᱛᱟᱲ ᱛᱮᱠᱚ ᱨᱚᱲᱮᱜᱼᱟ᱾ ᱢᱮᱱᱠᱷᱟᱱ ᱚᱞ ᱱᱮᱛᱟᱨ ᱯᱮ ᱟᱹᱜᱩᱣᱟᱫ ᱞᱮ ᱠᱟᱱᱟ, ᱟᱞᱮ ᱫᱚ ᱱᱮᱛᱟᱨ ᱫᱚ ᱵᱟᱞᱮ ᱪᱮᱫ ᱫᱟᱲᱮᱭᱟᱜᱼᱟ, ᱚᱱᱠᱟ ᱠᱟᱛᱷᱟ ᱦᱟᱸᱜ ᱠᱤᱱ ᱞᱟᱹᱭᱮᱜᱼᱟ᱾ ᱢᱟᱱᱮ ᱩᱱᱫᱤᱱ ᱡᱟᱹᱯᱤᱫ ᱠᱟᱛᱷᱟ ᱠᱤᱱ ᱞᱟᱹᱭᱮᱜᱼᱟ, ᱩᱱᱫᱤᱱ ᱫᱚᱯᱮ ᱡᱟᱹᱯᱤᱫ ᱞᱮᱜᱼᱟ᱾ ᱟᱪᱪᱷᱟ, ᱩᱱᱫᱤᱱ ᱤᱧ ᱢᱟ ᱟᱹᱰᱤ ᱥᱮᱫᱟᱭ ᱠᱷᱚᱱ ᱠᱟᱨ ᱢᱟ ᱵᱟᱹᱧ ᱫᱮᱡᱚᱜ ᱠᱟᱱ ᱛᱟᱦᱮᱸᱫ᱾ ᱱᱤᱦᱟᱹᱛᱤ᱾ ᱱᱮᱛᱟᱨᱤᱧ ᱫᱮᱡᱚᱜ ᱠᱟᱱᱟ᱾ ᱠᱟᱨ ᱫᱚ ᱤᱧ ᱫᱚ ᱱᱮᱛᱟᱨᱤᱧ ᱫᱮᱡᱚᱜ ᱠᱟᱱᱟ᱾ ᱪᱮᱫᱟᱜ ᱥᱮᱧ ᱥᱤᱠᱷᱱᱟᱹᱛ ᱮᱱᱟ, ᱥᱤᱠᱷᱱᱟᱹᱛ ᱯᱚᱨᱮ ᱠᱟᱨ ᱫᱮᱡ ᱥᱟᱱᱟ ᱠᱤᱫᱤᱧᱟ, ᱵᱟᱰᱟᱭ ᱠᱮᱜ ᱟᱹᱧ ᱠᱟᱨ ᱪᱤᱠᱟᱹ ᱛᱮᱠᱚ ᱠᱤᱨᱤᱧᱟ, ᱤᱱᱟᱹ ᱯᱚᱨᱮ ᱠᱟᱨᱤᱧ ᱫᱮᱡ ᱮᱱᱟ᱾ ᱚᱱᱠᱟ ᱜᱮ ᱢᱟᱱᱮ ᱵᱟᱹᱭ ᱵᱟᱹᱭ ᱛᱮ ᱱᱚᱣᱟ ᱡᱤᱱᱤᱥᱴᱟ ᱴᱨᱟᱱᱥᱯᱷᱟᱨᱚᱜ ᱠᱟᱱᱟ᱾ ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚ ᱵᱚᱱ ᱰᱮᱵᱷᱞᱚᱯᱮᱜᱼᱟ᱾ ᱵᱟᱹᱭ ᱵᱟᱹᱭ ᱛᱮ ᱡᱚᱠᱷᱚᱱ ᱪᱮᱛᱟᱱ ᱥᱮᱱ ᱵᱚᱱ ᱨᱟᱠᱟᱵ ᱠᱟᱱᱟ, ᱟᱵᱚᱣᱟᱜ ᱚᱞ ᱦᱚᱸ ᱵᱟᱹᱭ ᱵᱟᱹᱭ ᱛᱮ ᱪᱮᱛᱟᱱ ᱥᱮᱱ ᱨᱟᱠᱟᱵ ᱠᱟᱱᱟ᱾ ᱱᱤᱦᱟᱹᱛᱤ᱾ ᱛᱚ ᱟᱵᱚ 10 ᱞᱳᱠ ᱴᱷᱮᱱ ᱢᱟᱲᱟᱝ ᱛᱟᱦᱮᱸ ᱠᱟᱱᱟ, ᱱᱤᱛᱚᱜ 20 ᱞᱳᱠ ᱴᱷᱮᱱ ᱥᱮᱴᱮᱨᱚᱜ ᱠᱟᱱᱟ, 50 ᱞᱳᱠ ᱴᱷᱮᱱ, 100 ᱦᱚᱲ ᱴᱷᱮᱱ ᱥᱮᱴᱮᱨᱚᱜ ᱠᱟᱱᱟ, ᱛᱚᱵᱮ ᱫᱚ ᱟᱯᱮ ᱴᱷᱮᱱ ᱥᱮᱴᱮᱨ ᱵᱟᱲᱟ ᱛᱮ ᱠᱟᱹᱴᱤᱡ ᱵᱤᱞᱚᱢ ᱟᱠᱟᱱᱟ᱾ ᱱᱚᱣᱟ ᱫᱚ ᱦᱟᱦᱟᱲᱟ ᱨᱮᱱᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱡᱮ ᱩᱱᱫᱤᱱ ᱚᱠᱟ ᱨᱮᱯᱮ ᱛᱟᱦᱮᱸ ᱠᱟᱱᱟ, ᱱᱮᱛᱟᱨ ᱩᱱᱫᱤᱱ ᱠᱷᱚᱱ ᱞᱟᱹᱜᱩ ᱟᱠᱟᱱᱟ, ᱵᱟᱹᱭ ᱵᱟᱹᱭ ᱛᱮ ᱥᱮᱴᱮᱨᱚᱜ ᱠᱟᱱ ᱜᱮᱭᱟ, ᱱᱮᱛᱟᱨ ᱥᱮᱴᱮᱨ ᱮᱱᱟ ᱟᱯᱮ ᱴᱷᱮᱱ᱾ ᱩᱱᱫᱤᱱ ᱤᱧᱟᱹᱜ ᱪᱮᱱᱮᱞ ᱯᱮ ᱧᱮᱞᱮᱫ ᱛᱟᱦᱮᱸᱫ ᱟᱯᱮ ᱴᱷᱮᱱ, BS entertainment, ᱱᱮᱛᱟᱨ ᱯᱮ ᱧᱮᱞᱮᱫᱼᱟ ᱥᱮ? ᱱᱮᱛᱟᱨ 2018 ᱯᱚᱨᱮ ᱤᱧᱤᱧ ᱪᱮᱱᱮᱞ ᱤᱧ ᱠᱷᱩᱞᱟᱹᱣ ᱠᱮᱫ ᱯᱚᱨᱮ ᱟᱯᱮ ᱴᱷᱮᱱ ᱥᱮᱴᱮᱨᱚᱜ ᱠᱟᱱᱟ ᱥᱮ ᱵᱟᱹᱭ ᱵᱟᱹᱭ ᱛᱮ? ᱢᱮᱱᱠᱷᱟᱱ 2018 ᱠᱷᱚᱱ ᱢᱟᱲᱟᱝ ᱨᱮ ᱪᱮᱱᱮᱞ ᱠᱚᱢᱟ ᱛᱟᱦᱮᱸ ᱠᱟᱱᱟ᱾ ᱤᱭᱩᱴᱩᱵᱽ ᱢᱟ ᱚᱱᱟ ᱢᱟᱲᱟᱝ ᱠᱷᱚᱱ ᱠᱚ ᱠᱷᱩᱞᱟᱹᱣ ᱞᱮᱫᱼᱟ, ᱟᱹᱰᱤ ᱫᱤᱱ ᱠᱷᱚᱱ᱾ ᱩᱱᱫᱤᱱ ᱪᱮᱫᱟᱜ ᱤᱧᱟᱹᱜ ᱵᱷᱤᱰᱤᱭᱳ ᱵᱟᱯᱮ ᱧᱟᱢᱮᱫ ᱛᱟᱦᱮᱸᱫᱼᱟ? ᱟᱨᱮ, ᱩᱱᱫᱤᱱ ᱫᱚ ᱟᱵᱚ ᱫᱚ ᱩᱱᱟᱹᱜ ᱫᱚ ᱥᱤᱠᱠᱷᱤᱛ ᱵᱟᱵᱚᱱ ᱛᱟᱦᱮᱸ ᱠᱟᱱᱟ᱾ ᱩᱱᱫᱤᱱ ᱫᱚ ᱵᱟᱹᱭ ᱵᱟᱹᱭ ᱛᱮ ᱟᱵᱚᱣᱟᱜ ᱠᱟᱞᱪᱟᱨ ᱰᱮᱵᱷᱞᱚᱯᱚᱜ ᱠᱟᱱ ᱛᱟᱦᱮᱸᱫ᱾ ᱱᱤᱛᱚᱜ ᱥᱳᱥᱟᱞ ᱡᱟᱢᱟᱱᱟ ᱥᱮᱴᱮᱨᱮᱱ ᱠᱷᱟᱹᱛᱤᱨ, ᱚᱱᱟ ᱠᱷᱟᱹᱛᱤᱨ ᱢᱤᱰᱤᱭᱟ ᱠᱚ ᱠᱷᱩᱞᱟᱹᱣᱮᱱ ᱠᱷᱟᱹᱛᱤᱨ ᱱᱮᱛᱟᱨ ᱫᱚ ᱵᱟᱹᱭ ᱵᱟᱹᱭ ᱛᱮ ᱟᱵᱚᱣᱟᱜ ᱠᱟᱛᱷᱟ ᱠᱚ ᱥᱮᱴᱮᱨᱚᱜ ᱠᱟᱱᱟ ᱥᱳᱥᱟᱞ ᱢᱤᱰᱤᱭᱟ ᱫᱟᱨᱟᱭ ᱛᱮ᱾ ᱛᱚ ᱱᱚᱜᱼᱚᱭ ᱱᱚᱣᱟ ᱠᱟᱛᱷᱟ ᱡᱮ ᱩᱱᱫᱤᱱ ᱟᱨ ᱱᱮᱛᱟᱨᱟᱜ ᱠᱚᱢᱯᱮᱭᱟᱨ ᱛᱮᱫᱚ ᱵᱟᱭ ᱜᱟᱱᱚᱜᱼᱟ᱾ ᱱᱚᱣᱟ ᱡᱤᱱᱤᱥ ᱫᱚ ᱵᱟᱹᱭ ᱵᱟᱹᱭ ᱛᱮ ᱥᱮᱱᱚᱜ ᱠᱟᱱ ᱜᱮᱭᱟ, ᱟᱨᱦᱚᱸ ᱟᱹᱰᱤᱜᱟᱱ ᱡᱟᱭᱜᱟ ᱦᱟᱸᱜ ᱠᱚᱵᱷᱚᱨᱟᱭ ᱵᱟᱹᱭ ᱵᱟᱹᱭ ᱛᱮ᱾ ᱟᱪᱪᱷᱟ, ᱟᱨ ᱡᱟᱦᱟᱸ ᱯᱮ ᱵᱤᱨᱳᱫᱷᱮᱜᱼᱟ, ᱟᱯᱮ ᱥᱮᱫ ᱫᱚ ᱟᱞᱟᱜᱽ, ᱟᱞᱮ ᱥᱮᱫ ᱫᱚ ᱟᱞᱟᱜᱽ, ᱟᱞᱟᱜᱚᱜ ᱜᱮᱭᱟ, ᱚᱵভিᱭᱟᱥᱞᱤ ᱟᱞᱟᱜᱚᱜ ᱜᱮᱭᱟ᱾ ᱢᱮᱱᱠᱷᱟᱱ ᱮᱱᱛᱮ ᱨᱮᱦᱚᱸ ᱪᱮᱫ ᱦᱩᱭ ᱟᱵᱚᱱᱟ? ᱪᱮᱫ ᱦᱩᱭ ᱟᱵᱚᱱᱟ? ᱦᱤᱱᱫᱤ ᱛᱚ ᱜᱤᱫᱽᱨᱟᱹ ᱠᱷᱚᱱᱮᱢ ᱪᱮᱫ ᱞᱮᱭᱟ? ᱟᱭᱳᱣᱟᱜ ᱞᱟᱡ ᱠᱷᱚᱱᱮᱢ ᱪᱮᱫ ᱞᱮᱭᱟ ᱠᱤ? ᱦᱤᱱᱫᱤ ᱵᱟᱢ ᱪᱮᱫ ᱠᱟᱜᱼᱟ? ᱦᱮᱸ? ᱟᱪᱪᱷᱟ, ᱦᱤᱱᱫᱤ ᱛᱮᱵᱚᱱ ᱨᱚᱲᱮᱜᱼᱟ᱾ ᱟᱨᱮ ᱚᱡᱚᱭ, अपन आज जाएगा, अपन आज जाएगा, खाएगा, खाएगा, पिएगा, सोएगा, क्या करेगा? हैं? क्या बोलता है? हाँ, जाएंगे। जाएंगे। ᱱᱚᱜᱼᱚᱭ ᱡᱟᱦᱟᱸ ᱞᱮᱠᱟ ᱞᱤᱧ ᱨᱚᱲ ᱠᱮᱜᱼᱟ, ᱚᱱᱠᱟ ᱵᱩᱦᱤ ᱨᱮ ᱚᱞ ᱟᱠᱟᱱᱟ? ᱚᱱᱠᱟ ᱵᱩᱦᱤ ᱨᱮ ᱚᱞ ᱟᱠᱟᱱᱟ ᱠᱤ? अपन जाएगा, खाएगा, ᱦᱚᱸ, नाचेगा, ᱚᱱᱠᱟ ᱚᱞ ᱟᱠᱟᱱᱟ ᱠᱤ? ᱵᱟᱝ ᱚᱞ ᱟᱠᱟᱱᱟ ᱥᱮ᱾ ᱮᱱᱛᱮ ᱨᱮᱦᱚᱸ ᱠᱚ ᱨᱚᱲᱮᱜᱼᱟ ᱥᱮ ᱱᱚᱝᱠᱟ? ᱨᱚᱲᱮᱜᱼᱟ ᱠᱚ᱾ ᱨᱚᱲᱮᱜᱼᱟ ᱠᱚ ᱥᱮ, ᱚᱱᱠᱟ ᱠᱚ ᱨᱚᱲᱮᱜᱼᱟ ᱥᱮ? ᱡᱟᱦᱟᱸ ᱠᱚᱨᱮᱱ ᱜᱮ ᱦᱟᱸᱜ ᱦᱤᱱᱫᱤ ᱦᱚᱲ ᱠᱤᱪᱷᱩ ᱜᱟᱱ ᱠᱚ ᱨᱚᱲᱮᱫ ᱜᱮᱭᱟ᱾ ᱟᱸᱡᱚᱢ ᱠᱟᱜ ᱠᱚᱣᱟ ᱵᱚᱱ, ᱱᱚᱝᱠᱟ ᱠᱚ ᱨᱚᱲᱟ, ᱟᱵᱚ ᱯᱷᱤᱞᱢ ᱠᱚᱨᱮ ᱦᱚᱸᱵᱚᱱ ᱧᱮᱞ ᱠᱟᱜᱼᱟ, ᱢᱟᱱᱮ ᱚᱱᱟ ᱫᱚ ᱜᱟᱶᱞᱤ ᱵᱷᱟᱥᱟ ᱠᱚ ᱞᱟᱹᱭᱟ ᱡᱟᱦᱟᱸ ᱞᱮᱠᱟ, ᱚᱱᱠᱟ ᱠᱚ ᱨᱚᱲᱟ᱾ ᱢᱮᱱᱠᱷᱟᱱ ᱵᱩᱦᱤ ᱨᱮ ᱚᱠᱟ, ᱚᱱᱟ ᱫᱚ ᱟᱯ ᱡᱟᱣᱜᱮ, ᱟᱯ ᱟᱛᱮᱱ, ᱟᱯ ᱟᱛᱮᱱ, ᱛᱩᱢ ᱡᱟᱣ, ᱢᱮ ᱡᱟᱣᱩᱝᱜᱟ, ᱢᱮ ᱠᱷᱟᱣᱩᱝᱜᱟ, ᱚᱱᱮ ᱚᱱᱠᱟ᱾ ᱚᱸᱰᱮ ᱫᱚ ᱯᱩᱨᱟᱹ ᱥᱩᱫᱽᱫᱷᱚ ᱛᱮ ᱚᱞ ᱠᱚᱜᱼᱟ᱾ ᱢᱮᱱᱠᱷᱟᱱ ᱚᱱᱟ ᱜᱮᱛᱚ ᱠᱚ ᱪᱮᱫᱚᱜ ᱠᱟᱱᱟ᱾ ᱚᱞ ᱫᱚ ᱚᱱᱟ ᱪᱮᱫᱚᱜ ᱠᱟᱱᱟ ᱠᱚ᱾ ᱢᱮᱱᱠᱷᱟᱱ ᱨᱚᱲ ᱨᱮᱫᱚ ᱚᱱᱠᱟ ᱫᱚ ᱠᱟᱱᱟ, ᱢᱮ ᱡᱟ ᱨᱟᱦᱟ ᱦᱩᱸ, ᱚᱱᱠᱟᱢ ᱞᱟᱹᱭᱟ? ᱟᱨᱮ ᱢᱮ ᱡᱟᱭᱜᱟ ᱨᱮ, ᱟᱵᱷᱤ ᱡᱟᱭᱜᱟ, ᱛᱷᱚᱲᱟ ᱛᱷᱚᱲᱟ ᱨᱩᱠᱚ ᱭᱟᱨ, ᱛᱷᱚᱲᱟ ᱨᱩᱠᱚ, ᱥᱚᱵᱚᱨ ᱠᱟᱨᱚ᱾ ᱦᱮᱸ? ᱚᱱᱠᱟ ᱢᱟ ᱩᱱᱟᱹᱜ ᱰᱤᱴᱮᱞᱥ ᱢᱟ ᱵᱟᱝ ᱚᱞ ᱟᱠᱟᱱᱟ᱾ ᱤᱝᱞᱤᱥ ᱛᱮ ᱡᱟᱱᱟᱢ ᱥᱚᱸᱜᱮ ᱤᱝᱞᱤᱥ ᱵᱚᱱ ᱪᱮᱫ ᱟᱠᱟᱱᱟ ᱠᱤ? ᱵᱟᱵᱚᱱ ᱪᱮᱫ ᱟᱠᱟᱱᱟ᱾ ᱟᱪᱪᱷᱟ, ᱢᱤᱫᱴᱟᱝ ᱠᱩᱲᱤ ᱦᱚᱯᱚᱱᱮ ᱞᱟᱹᱭᱮᱜᱼᱟᱭ, ᱩᱱᱤ ᱞᱟᱹᱭᱮᱜᱼᱟᱭ ᱟᱹᱵᱤᱱ᱾ ᱟᱹᱵᱤᱱ ᱫᱚ ᱢᱤᱫ ᱦᱚᱲ ᱦᱚᱸ ᱟᱹᱵᱤᱱ, ᱵᱟᱨ ᱦᱚᱲ ᱦᱚᱸ ᱟᱹᱵᱤᱱ, ᱚᱱᱟ ᱫᱚ ᱥᱚᱱᱢᱟᱱ ᱠᱷᱟᱹᱛᱤᱨ ᱠᱚ ᱞᱟᱹᱭᱮᱜᱼᱟ᱾ ᱦᱳᱭ᱾ ᱥᱚᱱᱢᱟᱱ ᱠᱷᱟᱹᱛᱤᱨ ᱠᱚ ᱞᱟᱹᱭᱮᱜᱼᱟ᱾ ᱟᱵᱚ ᱡᱟᱦᱟᱸ ᱞᱮᱠᱟ ᱤᱝᱞᱤᱥ ᱛᱮ ᱤᱭᱩ, ᱤᱭᱩ ᱵᱚᱱ ᱚᱞᱮᱜᱼᱟ, ᱤᱭᱩ ᱚᱠᱟ ᱞᱮᱠᱟ ᱵᱚᱱ ᱚᱞᱟ? ᱯᱮ ᱦᱚᱲ ᱴᱷᱮᱡ ᱦᱚᱸ ᱤᱭᱩᱢ ᱚᱞᱮᱜᱼᱟ, ᱦᱮᱸ? ᱵᱟᱨ ᱦᱚᱲ ᱴᱷᱮᱡ ᱦᱚᱸ ᱤᱭᱩᱢ ᱚᱞᱮᱜᱼᱟ᱾ ᱪᱤᱠᱟᱹᱛᱮ ᱤᱝᱞᱤᱥ ᱛᱮ ᱤᱭᱩ ᱨᱮᱱᱟᱜ ᱰᱮᱯᱷᱤᱱᱮᱥᱚᱱ ᱞᱟᱹᱭᱟᱹᱧ ᱯᱮ, ᱤᱭᱩ ᱪᱮᱫᱟᱜ ᱞᱟᱜᱟᱜ ᱠᱟᱱᱟ ᱚᱱᱠᱟ? ᱦᱮᱸ, ᱤᱭᱩ ᱢᱟᱱᱮ ᱪᱮᱫ ᱠᱷᱟᱹᱛᱤᱨ ᱞᱟᱜᱟᱜ ᱠᱟᱱᱟ? ᱢᱮᱱᱫᱚ ᱚᱱᱟ ᱫᱚ ᱥᱚᱱᱢᱟᱱ, ᱥᱚᱱᱢᱟᱱ ᱠᱷᱟᱹᱛᱤᱨ ᱚᱱᱠᱟ᱾ ᱩᱰ ᱢᱤᱫᱴᱟᱝ ᱞᱟᱜᱟᱜᱼᱟ, ᱩᱰ ᱞᱟᱜᱟᱜᱼᱟ, ᱚᱱᱟ ᱟᱹᱰᱤᱜᱟᱱ ᱠᱩᱰ ᱞᱟᱜᱟᱜᱼᱟ, ᱠᱩᱰ, ᱩᱰ, ᱱᱚᱜᱼᱚᱭ ᱱᱚᱣᱟ ᱠᱚ ᱥᱚᱱᱢᱟᱱ ᱤᱫᱤ ᱠᱟᱛᱮᱫ ᱚᱱᱟ ᱠᱚᱫᱚ ᱞᱟᱜᱟᱜᱼᱟ᱾ ᱪᱮᱫ ᱠᱷᱟᱹᱛᱤᱨ ᱞᱟᱜᱟᱜ ᱠᱟᱱᱟ? ᱟᱵᱚ ᱡᱩᱫᱤ ᱵᱚᱱ ᱞᱟᱹᱭᱟ ᱦᱟᱸᱰᱮ ᱢᱤᱫ ᱦᱚᱲ ᱴᱷᱮᱡ ᱦᱚᱸᱭ ᱩᱰ ᱞᱟᱜᱟᱭᱮᱫᱼᱟᱭ, ᱢᱤᱫ ᱦᱚᱲ ᱴᱷᱮᱡ ᱦᱚᱸᱭ ᱠᱩᱰ ᱮ ᱞᱟᱜᱟᱭᱮᱫᱼᱟᱭ, ᱦᱮᱸ ᱥᱮ ᱵᱟᱝ? ᱚᱱᱟ ᱫᱚ ᱥᱚᱱᱢᱟᱱ ᱠᱷᱟᱹᱛᱤᱨ ᱤᱭᱩ ᱞᱟᱜᱟᱜ ᱠᱟᱱᱟ ᱢᱤᱫᱴᱮᱱ᱾ ᱤᱝᱞᱤᱥᱟᱜ ᱵᱚᱱ ᱠᱚᱢᱯᱮᱭᱟᱨ ᱞᱮᱜᱮ, ᱤᱝᱞᱤᱥᱟᱜ ᱫᱚ ᱚᱱᱠᱟ ᱢᱮᱱᱟᱜᱼᱟ, ᱥᱚᱱᱢᱟᱱ ᱠᱷᱟᱹᱛᱤᱨ ᱱᱚᱝᱠᱟ ᱞᱟᱹᱭ ᱦᱩᱭᱩᱜ ᱠᱟᱱᱟ᱾ ᱟᱨ ᱛᱚᱵᱮ ᱟᱵᱚ ᱥᱟᱱᱛᱟᱲᱟᱜ ᱫᱚ ᱪᱮᱫ ᱦᱮᱱᱟᱜᱼᱟ? ᱪᱮᱫ ᱛᱚᱯᱷᱟᱛ ᱦᱮᱱᱟᱜᱼᱟ? ᱪᱮᱫ ᱟᱹᱰᱤ ᱢᱟᱨᱟᱝ ᱪᱮᱫ ᱠᱟᱹᱢᱤᱭᱮᱱ ᱛᱮ? ᱦᱮᱸ, ᱥᱚᱢᱟᱱ ᱱᱟ ᱛᱚ, ᱪᱮᱫ ᱦᱚᱸ ᱛᱚᱯᱷᱟᱛ ᱵᱟᱝᱟ᱾ ᱜᱤᱫᱽᱨᱟᱹ ᱠᱷᱚᱱ ᱤᱧ ᱡᱚᱠᱷᱚᱱ ᱦᱟᱭ ᱥᱠᱩᱞ ᱤᱧ ᱚᱞ ᱞᱮᱱᱟ, ᱥᱚᱝᱥᱠᱨᱤᱛ ᱛᱤᱧ ᱯᱟᱲᱦᱟᱣ ᱟᱠᱟᱱᱟ, ᱥᱚᱝᱥᱠᱨᱤᱛ ᱛᱤᱧ ᱯᱟᱲᱦᱟᱣᱮᱱᱟ, ᱢᱮᱱᱠᱷᱟᱱ ᱫᱤᱥᱚᱢ ᱥᱟᱨᱟᱧ ᱫᱟᱬᱟ ᱠᱮᱜᱼᱟ, ᱚᱠᱟ ᱨᱮᱦᱚᱸ ᱥᱚᱝᱥᱠᱨᱤᱛ ᱨᱚᱲ ᱜᱮ ᱵᱟᱝ ᱞᱟᱜᱟᱣ ᱞᱮᱱ ᱛᱤᱧ᱾ ᱟᱢ ᱥᱚᱝᱥᱠᱨᱤᱛ ᱛᱮᱢ ᱨᱚᱲ ᱠᱟᱜᱼᱟ? ᱵᱟᱹᱧ ᱨᱚᱲ ᱟᱠᱟᱫ ᱢᱤᱫ ᱫᱤᱱ ᱦᱚᱸ᱾ ᱴᱨᱮᱱ ᱛᱮ ᱢᱩᱢᱵᱟᱭᱤᱧ ᱪᱟᱞᱟᱣ ᱠᱟᱱᱟ, ᱥᱚᱝᱥᱠᱨᱤᱛ ᱛᱮᱜᱮ ᱵᱟᱹᱧ ᱨᱚᱲ ᱠᱟᱜᱼᱟ, ᱦᱤᱱᱫᱤ ᱛᱤᱧ ᱨᱚᱲ ᱠᱟᱜᱼᱟ᱾ ᱯᱩᱱᱮᱧ ᱪᱟᱞᱟᱣ ᱠᱟᱱᱟ, ᱥᱚᱝᱥᱠᱨᱤᱛ ᱛᱮᱜᱮ ᱵᱟᱹᱧ ᱨᱚᱲ ᱠᱟᱜᱼᱟ᱾ ᱜᱳᱣᱟᱧ ᱪᱟᱞᱟᱣ ᱠᱟᱱᱟ, ᱜᱳᱣᱟ ᱨᱮᱦᱚᱸ ᱵᱚᱨᱥᱟ ᱫᱤ ᱵᱚᱨᱥᱚᱧ ᱛᱟᱦᱮᱸ ᱠᱟᱱᱟ, ᱥᱚᱝᱥᱠᱨᱤᱛ ᱛᱮᱜᱮ ᱵᱟᱹᱧ ᱨᱚᱲ ᱠᱟᱜᱼᱟ᱾ ᱜᱳᱣᱟᱧ ᱪᱟᱞᱟᱣ ᱠᱟᱱᱟ, ᱦᱟᱭᱫᱨᱟᱵᱟᱫᱤᱧ ᱪᱟᱞᱟᱣ ᱠᱟᱱᱟ, ᱟᱱᱫᱷᱨᱚ ᱯᱨᱚᱫᱮᱥ, ᱦᱟᱱᱛᱮ ᱛᱟᱢᱤᱞᱱᱟᱰᱩᱧ ᱪᱟᱞᱟᱣ ᱠᱟᱱᱟ, ᱠᱮᱨᱚᱞᱤᱧ ᱪᱟᱞᱟᱣ ᱠᱟᱱᱟ, ᱪᱷᱚᱛᱤᱥᱜᱚᱲᱤᱧ ᱪᱟᱞᱟᱣ ᱠᱟᱱᱟ, ᱠᱳᱞᱠᱟᱛᱟᱧ ᱪᱟᱞᱟᱣ ᱠᱟᱱᱟ, ᱩᱲᱤᱥᱥᱟ ᱨᱮᱢᱟᱧ ᱫᱟᱬᱟᱱ ᱠᱟᱱ ᱜᱮᱭᱟ᱾ ᱟᱪᱪᱷᱟ, ᱩᱱᱟᱹᱜ ᱡᱟᱭᱜᱟ ᱪᱟᱞᱟᱣ ᱯᱚᱨᱮ ᱦᱚᱸ ᱥᱚᱝᱥᱠᱨᱤᱛ ᱛᱮᱜᱮ ᱪᱤᱞᱤ ᱦᱚᱲ ᱥᱟᱞᱟᱜ ᱦᱚᱸ ᱵᱟᱹᱧ ᱨᱚᱯᱚᱲ ᱟᱠᱟᱱᱟ᱾ ᱮᱱᱛᱮ ᱨᱮᱦᱚᱸ ᱥᱚᱝᱥᱠᱨᱤᱛ ᱨᱮ ᱤᱧ 80% ᱤᱧ ᱫᱚᱦᱚ ᱞᱮᱜᱼᱟ, ᱵᱷᱟᱹᱜᱤ ᱢᱟᱨᱠ ᱤᱧ ᱫᱚᱦᱚ ᱞᱮᱜᱼᱟ᱾ ᱥᱚᱝᱥᱠᱨᱤᱛ ᱛᱤᱧ ᱚᱞ ᱟᱠᱟᱱᱟ, ᱯᱟᱲᱦᱟᱣ ᱟᱠᱟᱱᱟᱹᱧ ᱥᱠᱩᱞ ᱠᱚᱞᱮᱡᱽ ᱨᱮ᱾ ᱪᱤᱠᱟᱹᱛᱤᱧ ᱯᱟᱲᱦᱟᱣᱮᱱᱟ? ᱤᱧ ᱚᱸᱰᱮ ᱵᱟᱹᱧ ᱠᱩᱞᱤ ᱞᱮᱫ ᱠᱚᱣᱟ ᱥᱚᱝᱥᱠᱨᱤᱛ ᱛᱮ ᱪᱮᱫᱟᱜ ᱤᱧ ᱯᱟᱲᱦᱟᱜ ᱠᱟᱱᱟ, ᱱᱚᱣᱟ ᱚᱠᱟ ᱠᱚᱨᱮ ᱞᱟᱜᱟᱜᱼᱟ? ᱵᱟᱝ ᱞᱟᱜᱟᱜᱼᱟ᱾ ᱮᱱᱛᱮ ᱨᱮᱦᱚᱸ ᱯᱟᱲᱦᱟᱣ ᱦᱩᱭᱱᱟ ᱥᱮ, ᱢᱤᱫᱴᱟᱝ ᱥᱟᱵᱡᱮᱠᱴ ᱛᱟᱦᱮᱸ ᱠᱟᱱᱟ, ᱯᱟᱲᱦᱟᱣ ᱦᱩᱭᱱᱟ᱾ ᱪᱮᱫ ᱦᱩᱭ ᱟᱹᱫᱤᱧᱟ? ᱤᱧ ᱵᱟᱹᱧ ᱵᱟᱲᱟᱭ ᱛᱟᱦᱮᱸᱫ᱾ ᱡᱚᱠᱷᱚᱱᱤᱧ ᱧᱮᱞᱮᱫᱼᱟ ᱚᱦᱚᱢ ᱟᱵᱟᱢ ᱛᱚᱭᱚᱢ, ᱚᱱᱟ ᱠᱚ ᱧᱮᱞᱚᱜ ᱠᱟᱱᱟ, ᱚᱰᱚᱣᱟ ᱜᱮ ᱵᱩᱡᱷᱟᱹᱜ ᱠᱟᱱ ᱛᱟᱦᱮᱸᱫ᱾ ᱟᱹᱰᱤ ᱢᱩᱥᱠᱤᱞ ᱯᱟᱴᱷᱚ ᱠᱟᱱᱟ᱾ ᱢᱮᱱᱠᱷᱟᱱ ᱮᱱᱛᱮ ᱨᱮᱦᱚᱸ ᱛᱚ ᱚᱱᱟ ᱪᱮᱫ ᱦᱩᱭᱱᱟ? ᱦᱳᱭ᱾ ᱪᱮᱫ ᱠᱮᱜᱼᱟ ᱵᱚᱱ ᱥᱮ? ᱦᱤᱱᱫᱤ ᱦᱚᱸ ᱚᱱᱠᱟ ᱜᱮᱵᱚᱱ ᱪᱮᱫ ᱠᱮᱜᱼᱟ, ᱤᱝᱞᱤᱥ ᱦᱚᱸᱵᱚᱱ ᱪᱮᱫ ᱠᱮᱜᱼᱟ᱾ ᱚᱱᱟ ᱵᱚᱱ ᱵᱤᱨᱩᱫᱷ ᱠᱟᱜᱼᱟ? ᱵᱟᱵᱚᱱ ᱵᱤᱨᱩᱫᱷ ᱠᱟᱜᱼᱟ᱾ ᱵᱟᱝ ᱜᱮᱛᱚ᱾ ᱵᱟᱵᱚᱱ ᱵᱤᱨᱩᱫᱷ ᱠᱟᱜᱼᱟ᱾ ᱛᱚᱵᱮ ᱚᱞ ᱪᱤᱠᱤ ᱪᱮᱫᱟᱜ ᱵᱚᱱ ᱵᱤᱨᱩᱫᱷᱮᱜᱼᱟ? ᱪᱮᱫᱚᱜ ᱢᱟᱵᱚᱱ᱾ ᱪᱮᱫᱚᱜ ᱢᱟᱵᱚᱱ, ᱪᱮᱫ ᱠᱟᱛᱮᱫ ᱵᱚᱱ ᱯᱟᱲᱦᱟᱣ ᱠᱚᱢᱟ? ᱡᱩᱫᱤ ᱦᱤᱡᱩᱜ ᱠᱟᱱᱟ ᱠᱟᱛᱷᱟ, ᱰᱤᱠᱞᱟᱨ ᱠᱟᱜᱼᱟ ᱠᱚ ᱡᱮ ᱟᱯᱮ ᱯᱟᱲᱦᱟᱣ ᱛᱮ ᱦᱩᱭ ᱟᱯᱮᱭᱟ᱾ ᱚᱸᱰᱮ ᱠᱚ ᱞᱟᱹᱭᱮᱜᱼᱟ ᱠᱤᱪᱷᱩ ᱜᱟᱱ ᱦᱚᱲ, ᱟᱞᱮ ᱪᱤᱠᱟᱹ ᱛᱮᱞᱮ ᱯᱟᱲᱦᱟᱣ ᱠᱚᱣᱟ ᱱᱤᱛᱚᱜ ᱜᱤᱫᱽᱨᱟᱹ ᱱᱚᱣᱟ ᱚᱞ ᱪᱤᱠᱤ ᱛᱮ, ᱟᱞᱮ ᱫᱮᱵᱽᱱᱚᱜᱚᱨᱤ ᱞᱮᱝᱜᱩᱭᱮᱡᱽ ᱛᱮᱞᱮ ᱵᱟᱲᱟᱭ ᱠᱟᱜᱼᱟ᱾ ᱟᱪᱪᱷᱟ, ᱪᱮᱫᱚᱜ ᱯᱮ᱾ ᱪᱮᱫ ᱫᱚ ᱛᱤᱱᱟᱹᱜ ᱜᱷᱟᱹᱲᱤᱡ ᱠᱟᱱᱟ? ᱟᱯᱮ ᱢᱟ PhD ᱠᱟᱜᱼᱟ ᱯᱮ, MPhil ᱠᱟᱜᱼᱟ ᱯᱮ, ᱰᱚᱠᱴᱚᱨᱮᱴ ᱠᱟᱜᱼᱟ ᱯᱮ, ᱟᱹᱰᱤ ᱜᱟᱱ ᱯᱮ ᱯᱟᱲᱦᱟᱣ ᱠᱟᱱᱟ, ᱜᱨᱮᱡᱩᱭᱮᱴ ᱠᱟᱜᱼᱟ ᱯᱮ, ᱦᱮᱸ ᱥᱮ ᱵᱟᱝ? ᱛᱚᱵᱮ ᱫᱚ ᱪᱮᱫ ᱫᱚ ᱛᱤᱱᱟᱹᱜ ᱜᱷᱟᱹᱲᱤᱡ? ᱢᱤᱫ ᱰᱚᱸᱰᱮᱠ ᱵᱟᱨᱥᱤᱧ ᱮᱢ ᱫᱩᱲᱩᱵ ᱠᱷᱟᱱ ᱡᱷᱚᱛᱚ ᱯᱟᱨᱟᱢ ᱯᱟᱲᱦᱟᱣ ᱪᱟᱵᱟ ᱜᱚᱫ ᱠᱟᱜᱼᱟ᱾ ᱩᱱᱟᱹᱜ ᱮᱢ ᱪᱮᱫ ᱟᱠᱟᱫ ᱫᱚ, ᱟᱫᱚ ᱱᱟᱥᱮᱱᱟᱜ ᱚᱱᱟᱢ ᱵᱟᱨᱥᱤᱧ ᱮᱢ ᱫᱩᱲᱩᱵ ᱠᱷᱟᱱ, ᱤᱧ ᱢᱟ ᱢᱤᱫ ᱫᱤᱱᱤᱧ ᱫᱩᱲᱩᱵ ᱞᱮᱱᱟ, ᱚᱱᱮ ᱡᱮ ᱟᱵᱚ ᱡᱮ ᱟᱞᱯᱷᱟᱵᱮᱴ ᱚᱠᱟ ᱥᱟᱱᱛᱟᱲ ᱛᱮ, ᱚᱱᱟ ᱢᱟ ᱡᱷᱚᱛᱚᱧ ᱪᱮᱫ ᱠᱮᱫᱟ᱾ ᱚ, ᱚ, ᱛᱚ, ᱜᱚ, ᱝ, ᱞ, ᱟ, ᱟ, ᱠ, ᱟ, ᱪ, ᱢ, ᱩ, ᱤ, ᱤᱥ, ᱤ, ᱤ, ᱧ, ᱩ, ᱩᱪ, ᱩ, ᱫᱩ, ᱬ, ᱩᱭ, ᱱᱚᱜᱼᱚ ᱱᱚᱝᱠᱟ᱾ ᱢᱟᱱᱮ ᱡᱷᱚᱛᱚᱧ ᱜᱟᱱ ᱪᱟᱵᱟ ᱠᱮᱜᱼᱟ ᱢᱤᱫ ᱫᱷᱟᱣ ᱨᱮ᱾ ᱛᱚᱵᱮ ᱟᱯᱮ ᱪᱤᱠᱟᱹᱛᱮ ᱵᱟᱯᱮ ᱜᱟᱱᱟ? ᱢᱤᱫ ᱰᱚᱸᱰᱮᱠ ᱡᱩᱫᱤ ᱯᱮ ᱫᱩᱲᱩᱵᱼᱟ, ᱠᱟᱹᱴᱤᱡ ᱛᱟᱞᱟᱝ ᱡᱩᱫᱤ ᱯᱟᱲᱦᱟᱣ, ᱡᱷᱚᱛᱚ ᱯᱮ ᱜᱟᱱᱟ᱾ ᱦᱮᱸ ᱥᱮ ᱵᱟᱝᱟ? ᱟᱞᱮ ᱦᱚᱸᱞᱮ ᱯᱟᱲᱦᱟᱣ ᱟᱠᱟᱱᱟ᱾ ᱤᱧ ᱵᱤᱴᱮᱠ ᱠᱟᱜ ᱟᱹᱧ, ᱢᱮᱠᱟᱱᱤᱠᱮᱞ ᱛᱤᱧ ᱵᱤᱴᱮᱠ ᱠᱟᱜᱼᱟ, ᱵᱤᱴᱮᱠ ᱤᱧ ᱠᱚᱢᱯᱞᱤᱴ ᱠᱟᱜᱼᱟ᱾ ᱤᱧ ᱢᱟ ᱵᱟᱹᱧ ᱠᱚᱢᱯᱞᱮᱱᱮᱜᱼᱟ, ᱤᱧ ᱵᱟᱹᱧ ᱠᱚᱢᱯᱞᱮᱱᱮᱜᱼᱟ᱾ ᱤᱧ ᱦᱚᱸ ᱢᱤᱢᱤᱫᱴᱟᱝ ᱚᱰᱚᱧ ᱵᱩᱡᱷᱟᱹᱣ ᱜᱮᱭᱟ᱾ ᱚᱱᱟ ᱠᱚ ᱡᱤᱱᱤᱥ ᱵᱟᱹᱧ ᱵᱟᱲᱟᱭ ᱠᱟᱜᱼᱟ, ᱚᱞᱪᱤᱠᱤ ᱨᱮ ᱚᱠᱟ ᱠᱚᱧ ᱧᱮᱞᱟ, ᱱᱚᱣᱟ ᱫᱚ ᱚᱠᱟ ᱞᱮᱠᱟᱱ ᱠᱟᱛᱷᱟ, ᱱᱚᱜᱼᱚ ᱱᱚᱣᱟ ᱡᱤᱱᱤᱥ ᱢᱟ ᱛᱤᱥ ᱦᱚᱸ ᱵᱟᱹᱧ, ᱮᱱᱛᱮ ᱨᱮᱦᱚᱸ ᱤᱧ ᱵᱟᱹᱧ ᱵᱤᱨᱳᱫᱷᱮᱜᱼᱟ ᱡᱮ ᱱᱚᱣᱟ ᱫᱚ ᱟᱵᱚᱣᱟᱜ ᱠᱟᱞᱪᱟᱨ ᱠᱚ ᱚᱞ ᱠᱟᱜ, ᱱᱚᱣᱟ ᱪᱮᱫ ᱦᱩᱭᱩᱜᱼᱟ? ᱱᱚᱣᱟ ᱫᱚ ᱪᱮᱫ ᱦᱩᱭᱩᱜᱼᱟ? ᱪᱮᱫ ᱞᱟᱹᱠᱛᱤ ᱠᱟᱱ ᱜᱮᱭᱟ᱾ ᱟᱵᱚᱣᱟᱜ ᱠᱟᱱᱟ ᱢᱟᱱᱮ ᱪᱮᱫ ᱛᱮ ᱦᱩᱭᱩᱜᱼᱟ? ᱪᱮᱫ ᱛᱮ ᱦᱩᱭᱩᱜᱼᱟ, ᱚᱱᱟ ᱞᱟᱹᱠᱛᱤ ᱠᱟᱱᱟ, ᱵᱤᱨᱩᱫᱷ ᱫᱚ ᱵᱟᱝ ᱠᱟᱱᱟ᱾ ᱚᱱᱟ ᱠᱷᱟᱹᱛᱤᱨ, ᱢᱮᱱᱠᱷᱟᱱ ᱟᱯᱮ ᱫᱚᱯᱮ ᱵᱤᱨᱩᱫᱷᱮᱜᱼᱟ, ᱢᱩᱨᱫᱟᱵᱟᱫᱽ ᱯᱮ ᱞᱟᱹᱭᱮᱜᱼᱟ, ᱟᱯᱮᱭᱟᱜ ᱤᱭᱩᱱᱤᱭᱚᱱ ᱫᱚᱯᱮ ᱡᱤᱱᱫᱟᱵᱟᱫᱽ᱾ ᱡᱤᱱᱫᱟᱵᱟᱫᱽ᱾ ᱟᱹᱰᱤ ᱢᱟᱨᱟᱝ ᱤᱭᱩᱱᱤᱭᱚᱱ ᱛᱟᱯᱮ, ᱥᱮ ᱵᱟᱝᱟ? ᱦᱳᱭ᱾ ᱟᱹᱰᱤ ᱢᱟᱨᱟᱝ ᱤᱭᱩᱱᱤᱭᱚᱱ᱾ ᱦᱚᱲ ᱫᱚ ᱫᱤᱞᱞᱤ ᱦᱟᱸᱰᱮ ᱪᱟᱞᱟᱣ ᱠᱟᱛᱮ, ᱥᱴᱨᱟᱭᱤᱠ ᱠᱟᱛᱮ, ᱦᱟᱸᱰᱮ ᱛᱤᱱᱟᱹᱜ ᱤᱭᱟᱹ ᱠᱟᱛᱮ, 2003 ᱢᱚᱥᱤᱦᱟ ᱨᱮ 8 ᱥᱤᱰᱩᱞ ᱨᱮ ᱢᱤᱫᱴᱮᱱ ᱥᱛᱷᱟᱱᱚ ᱠᱚ ᱧᱟᱢ ᱠᱮᱜᱼᱟ, ᱚᱞᱪᱤᱠᱤ ᱞᱮᱝᱜᱩᱭᱮᱡᱽ ᱢᱤᱫᱴᱟᱝ ᱥᱛᱷᱟᱱᱚᱭ ᱧᱟᱢ ᱠᱮᱜᱼᱟᱭ ᱢᱤᱫᱴᱟᱝ ᱵᱷᱟᱨᱚᱛ ᱥᱚᱝᱵᱤᱫᱷᱟᱱ ᱨᱮ᱾ ᱟᱢ ᱫᱚ ᱚᱱᱟᱢ ᱵᱤᱨᱳᱫᱷᱮᱜᱼᱟ᱾ ᱟᱢ ᱪᱟᱞᱟᱣ ᱠᱟᱛᱮ ᱢᱤᱫ ᱫᱷᱟᱣ ᱜᱟᱱ ᱟᱢ ᱥᱴᱨᱟᱭᱤᱠ ᱵᱤᱰᱟᱹᱣ ᱢᱮᱥᱮ, ᱥᱤᱛᱩᱝ ᱨᱮ ᱪᱟᱞᱟᱣ ᱠᱟᱛᱮ ᱞᱟᱹᱲᱦᱟᱹᱭ ᱢᱮ, ᱥᱟᱱᱛᱟᱲ ᱦᱚᱲ ᱵᱟᱠᱷᱨᱟ ᱠᱟᱹᱴᱤᱡ ᱞᱟᱹᱲᱦᱟᱹᱭ ᱢᱮ᱾ ᱟᱢ ᱢᱟ ᱥᱟᱱᱛᱟᱲ ᱦᱚᱲᱟᱜ ᱵᱤᱨᱩᱫᱷ ᱠᱟᱛᱮᱢ ᱞᱟᱹᱲᱦᱟᱹᱭᱟ᱾ ᱩᱱᱤ ᱢᱤᱫ ᱦᱚᱲᱮ ᱞᱟᱹᱭᱚᱜ ᱠᱟᱱᱟᱭ, ᱩᱱᱤ ᱧᱩᱛᱩᱢ ᱠᱷᱚᱱ ᱜᱤᱧ ᱴᱷᱤᱠᱟᱹᱭᱟ, ᱩᱱᱤ ᱫᱚ ᱢᱮᱨᱤ ᱢᱩᱨᱢᱩ ᱪᱤᱞᱤ ᱞᱟᱹᱭᱱᱟ, ᱦᱮᱸ? ᱢᱮᱨᱤ ᱢᱮᱱ ᱫᱚ ᱦᱟᱸᱜ ᱩᱱᱤ ᱫᱚ ᱦᱩᱭᱛᱚ ᱤᱥᱟᱭ ᱫᱷᱚᱨᱢ ᱨᱤᱱᱤᱡ ᱠᱟᱱᱟᱭ ᱠᱤ ᱠᱷᱨᱤᱥᱴᱟᱱ? ᱠᱷᱨᱤᱥᱴᱟᱱ ᱠᱟᱱᱟᱭ ᱩᱱᱤ ᱫᱚ᱾ ᱦᱮᱸ ᱥᱮ ᱵᱟᱝ? ᱯᱩᱨᱟᱹ ᱵᱩᱡᱷᱟᱹᱜ ᱠᱟᱱᱟ, ᱦᱮᱸ? ᱠᱷᱨᱤᱥᱴᱟᱱ ᱠᱟᱱᱟ ᱱᱩᱭ ᱫᱚ᱾ ᱛᱚ ᱚᱱᱟ ᱠᱷᱟᱹᱛᱤᱨ ᱵᱟᱢ ᱥᱟᱯᱳᱨᱴᱮᱜᱼᱟ᱾ ᱦᱳᱭ᱾ ᱦᱮᱸ ᱥᱮ? ᱚᱱᱟ ᱠᱷᱟᱹᱛᱤᱨ ᱵᱟᱢ, ᱟᱨ ᱚᱱᱮ ᱡᱮ ᱡᱚᱵ ᱠᱟᱛᱷᱟ ᱡᱟᱦᱟᱸᱭ ᱠᱚ ᱞᱟᱹᱭᱮᱜᱼᱟ, ᱞᱟᱞᱚᱪ ᱮᱢ ᱠᱟᱛᱮᱫ ᱠᱚ ᱯᱟᱲᱦᱟᱣ ᱦᱚᱪᱚᱭᱮᱫ ᱠᱚᱣᱟ, ᱢᱮᱱᱠᱷᱟᱱ ᱡᱚᱵ ᱫᱚ ᱵᱟᱝ ᱧᱟᱢᱚᱜ ᱠᱟᱱᱟ᱾ ᱟᱯᱮ ᱠᱚᱞᱮᱡᱽ ᱠᱷᱚᱡ ᱡᱟᱦᱟᱸ ᱛᱤᱱᱟᱹᱜ ᱠᱚ ᱯᱟᱥ ᱟᱣᱩᱴ ᱠᱟᱱᱟ ᱛᱮᱦᱮᱧ ᱫᱷᱟᱹᱵᱤᱡ, ᱩᱱᱤ ᱤᱭᱩᱱᱤᱭᱚᱱ ᱨᱤᱱᱤᱡ ᱞᱤᱰᱟᱨᱤᱧ ᱢᱮᱛᱟᱭ ᱠᱟᱱᱟ, ᱡᱟᱦᱟᱸᱭ ᱵᱷᱟᱥᱟ ᱠᱷᱩᱵ ᱢᱟᱨᱟᱝ ᱢᱟᱨᱟᱝ ᱮ ᱞᱟᱹᱭᱮᱜᱼᱟᱭ, ᱟᱯᱮ ᱠᱚᱞᱮᱡᱽ ᱠᱷᱚᱡ ᱡᱟᱦᱟᱸ ᱛᱤᱱᱟᱹᱜ ᱠᱚ ᱯᱟᱥ ᱟᱣᱩᱴ ᱟᱠᱟᱱᱟ, ᱦᱮᱸ ᱥᱮ ᱵᱟᱝᱟ? ᱟᱨ ᱵᱟᱠᱷᱟᱡ ᱫᱚ ᱟᱯᱮ ᱚᱲᱟᱜ ᱠᱷᱚᱡ, ᱟᱯᱮ ᱯᱷᱮᱢᱤᱞᱤ ᱠᱷᱚᱡ ᱡᱟᱦᱟᱸ ᱛᱤᱱᱟᱹᱜ ᱯᱮ ᱯᱟᱥ ᱟᱣᱩᱴ ᱟᱠᱟᱱᱟ ᱛᱮᱦᱮᱧ ᱫᱷᱟᱹᱵᱤᱡ ᱛᱮ, ᱡᱟᱦᱟᱸ ᱛᱤᱱᱟᱹᱜ ᱦᱚᱲ ᱯᱮ ᱚᱞ ᱟᱠᱟᱱᱟ, ᱡᱷᱚᱛᱚ ᱦᱚᱲ ᱯᱮ ᱪᱟᱹᱠᱨᱤ ᱠᱟᱜᱼᱟ? ᱡᱷᱚᱛᱚ ᱦᱚᱲ ᱯᱮ ᱪᱟᱹᱠᱨᱤ ᱠᱟᱜᱼᱟ? ᱟᱯᱮ ᱢᱟ ᱮᱴᱟᱜ ᱞᱮᱝᱜᱩᱭᱮᱡᱽ ᱛᱮᱯᱮ ᱯᱟᱲᱦᱟᱣ ᱟᱠᱟᱱᱟ᱾ ᱡᱷᱚᱛᱚ ᱦᱚᱲ ᱯᱮ ᱪᱟᱹᱠᱨᱤ ᱠᱟᱜᱼᱟ ᱠᱤ? ᱵᱟᱯᱮ ᱪᱟᱹᱠᱨᱤ ᱠᱟᱜᱼᱟ ᱥᱮ, ᱵᱟᱯᱮ ᱱᱚᱠᱨᱤ ᱠᱟᱜᱼᱟ᱾ ᱟᱨ ᱡᱟᱦᱟᱸ ᱛᱤᱱᱟᱹᱜ ᱟᱯᱮ ᱚᱱᱟ SP college ᱥᱮ ᱰᱩᱢᱠᱟᱹ ᱨᱮᱱᱟᱜ SP college ᱥᱮ ᱪᱮᱫ ᱠᱚᱞᱮᱡᱽ, ᱚᱸᱰᱮ ᱠᱷᱚᱡ ᱡᱟᱦᱟᱸ ᱛᱤᱱᱟᱹᱜ ᱯᱮ ᱯᱟᱥ ᱟᱣᱩᱴ ᱟᱠᱟᱱᱟ ᱛᱮᱦᱮᱧ ᱫᱷᱟᱹᱵᱤᱡ ᱛᱮ, A to Z, ᱡᱷᱚᱛᱚ ᱠᱚ ᱪᱟᱹᱠᱨᱤ ᱠᱟᱜᱼᱟ ᱠᱤ? ᱱᱚᱠᱨᱤ ᱠᱟᱜᱼᱟ ᱠᱚ? ᱵᱟᱠᱚ ᱱᱚᱠᱨᱤ ᱠᱟᱜᱼᱟ᱾ ᱛᱚᱵᱮ ᱫᱚ ᱵᱟᱠᱚ ᱱᱚᱠᱨᱤ ᱨᱮᱦᱚᱸ ᱚᱱᱟ ᱢᱟᱠᱚ ᱯᱟᱲᱦᱟᱜ ᱠᱟᱱ ᱜᱮ᱾ ᱯᱟᱲᱦᱟᱜ ᱠᱟᱱ ᱜᱮᱭᱟ᱾ ᱛᱚᱵᱮ ᱫᱚ ᱟᱵᱚᱣᱟᱜ ᱫᱚ ᱪᱤᱠᱟᱹ ᱛᱮᱯᱮ ᱵᱷᱟᱹᱵᱤᱜᱼᱟ ᱡᱷᱚᱛᱚ ᱦᱚᱲ ᱜᱮᱠᱚ ᱱᱚᱠᱨᱤᱭᱟ? ᱟᱵᱚᱣᱟᱜ ᱦᱚᱸ ᱚᱱᱠᱟ ᱜᱮ, ᱠᱤᱪᱷᱩ ᱜᱟᱱ ᱠᱚ ᱱᱚᱠᱨᱤᱭᱟ, ᱠᱤᱪᱷᱩ ᱜᱟᱱ ᱫᱚᱠᱚ ᱛᱟᱦᱮᱸ ᱫᱚᱦᱚᱜᱼᱟ᱾ ᱪᱮᱫᱟᱜ ᱥᱮ ᱩᱱᱟᱹᱜ ᱯᱳᱥᱴ ᱫᱚ ᱵᱟᱝ ᱩᱰᱩᱠᱚᱜᱼᱟ᱾ ᱦᱚᱲ ᱫᱚ ᱜᱟᱸᱰᱟ ᱜᱟᱸᱰᱟ ᱵᱚᱱ ᱡᱟᱱᱟᱢᱮᱫ ᱠᱚᱫᱚ, ᱪᱤᱠᱟᱹᱛᱮ ᱩᱱᱟᱹᱜ ᱫᱚ ᱩᱰᱩᱠᱚᱜᱼᱟ? ᱵᱩᱡᱷᱟᱹᱣ ᱛᱟᱵᱚᱱ ᱯᱮ᱾ ᱟᱵᱚ ᱢᱤᱢᱤᱫᱴᱟᱝ ᱜᱤᱫᱽᱨᱟᱹ, ᱟᱯᱮ ᱟᱹᱛᱩ ᱨᱮ ᱡᱟᱦᱟᱸᱭ ᱠᱚ ᱚᱸᱰᱮ ᱞᱤᱰᱟᱨ ᱦᱮᱱᱟᱜ ᱯᱮᱭᱟ, ᱟᱨ ᱵᱟᱝ ᱩᱱᱠᱩ ᱠᱩᱲᱤ ᱜᱤᱫᱽᱨᱟᱹ ᱠᱚ, ᱟᱯᱮ ᱚᱲᱟᱜ ᱠᱚᱨᱮ ᱜᱤᱫᱽᱨᱟᱹ ᱢᱤᱢᱤᱫᱴᱟᱝ ᱦᱮᱱᱟᱜ ᱠᱚᱣᱟ ᱠᱤ ᱡᱚᱛᱚ ᱦᱚᱲ? ᱡᱚᱛᱚ ᱦᱚᱲ ᱢᱤᱢᱤᱫᱴᱟᱝ ᱦᱮᱱᱟᱜ ᱠᱚᱣᱟ᱾ ᱡᱩᱫᱤ ᱢᱤᱢᱤᱫᱴᱟᱝ ᱦᱮᱱᱟᱜ ᱠᱚᱣᱟ, ᱚᱱᱟ ᱢᱤᱫᱴᱟᱝ ᱟᱞᱟᱜᱽ ᱠᱟᱛᱷᱟ᱾ ᱟᱯᱮ ᱨᱮᱱ ᱦᱚᱸ ᱢᱮᱱᱟᱜ ᱠᱚᱣᱟ, ᱟᱭᱳ ᱵᱟᱵᱟ ᱨᱮᱱ ᱯᱩᱱᱭᱟᱹ ᱜᱤᱫᱽᱨᱟᱹ, ᱢᱚᱬᱮ ᱜᱚᱴᱟᱝ ᱜᱤᱫᱽᱨᱟᱹ, ᱵᱟᱨᱭᱟ ᱜᱤᱫᱽᱨᱟᱹ, ᱟᱹᱰᱤ ᱜᱟᱱ ᱦᱮᱱᱟᱜ ᱠᱚᱣᱟ᱾ ᱢᱮᱱᱠᱷᱟᱱ ᱩᱱᱟᱹᱜ ᱠᱟᱛᱮ ᱡᱩᱫᱤ ᱜᱤᱫᱽᱨᱟᱹ ᱠᱚᱣᱟᱢ, ᱡᱚᱱᱚᱥᱚᱝᱠᱷᱟ ᱱᱚᱰᱮ ᱯᱚᱯᱩᱞᱮᱥᱚᱱ ᱰᱷᱮᱨ ᱰᱷᱮᱨ ᱛᱮᱢ ᱪᱟᱞᱟᱜᱼᱟ, ᱟᱨ ᱱᱟᱰᱮ ᱡᱚᱵ ᱮᱢ ᱯᱟᱱᱛᱮᱭᱟ, ᱡᱚᱵ ᱪᱮᱫᱟᱜ ᱵᱟᱹᱧ ᱧᱟᱢ ᱞᱮᱫ? ᱪᱤᱠᱟᱹᱛᱮᱢ ᱧᱟᱢᱟ? ᱟᱢ ᱯᱚᱯᱩᱞᱮᱥᱚᱱ ᱯᱳᱥᱴ ᱢᱟ ᱠᱚᱢ ᱜᱮᱭᱟ, ᱦᱚᱲ ᱢᱟ ᱱᱩᱱᱟᱹᱜ ᱰᱷᱮᱨ, ᱡᱮᱛᱮᱢ ᱯᱟᱲᱦᱟᱜ ᱨᱮᱦᱚᱸ ᱪᱤᱠᱟᱹᱢ ᱧᱟᱢᱟ? ᱢᱤᱫ ᱦᱚᱲᱮ ᱧᱟᱢᱟᱭ, ᱢᱤᱫ ᱦᱚᱲᱮ ᱧᱟᱢᱟ᱾ SP college ᱠᱷᱚᱱ ᱡᱟᱦᱟᱸ ᱛᱤᱱᱟᱹᱜ ᱯᱮ ᱯᱟᱥ ᱟᱣᱩᱴᱟ, ᱚᱸᱰᱮ ᱫᱷᱚᱨᱚ ᱡᱚ, ᱚᱸᱰᱮ ᱢᱤᱫᱴᱟᱝ ᱯᱳᱥᱴ ᱚᱰᱚᱠᱚᱜᱼᱟ, 20ᱴᱤ ᱯᱳᱥᱴ ᱚᱰᱚᱠᱚᱜᱼᱟ, ᱫᱷᱚᱨᱚ ᱡᱚ 50ᱴᱤ, 100ᱴᱤ ᱯᱳᱥᱴ ᱚᱰᱚᱠᱚᱜᱼᱟ, 100ᱴᱤ ᱜᱤᱫᱽᱨᱟᱹ ᱯᱮ ᱧᱟᱢᱟ᱾ ᱚᱱᱟ ᱢᱮᱱᱛᱮ 1000ᱴᱤ ᱜᱤᱫᱽᱨᱟᱹ ᱯᱮ ᱯᱟᱥ ᱟᱣᱩᱴ ᱠᱚᱜᱼᱟ, 1000ᱴᱤ ᱜᱤᱫᱽᱨᱟᱹ ᱯᱮ ᱧᱟᱢᱟ ᱠᱤ? ᱵᱟᱝ᱾ ᱡᱚᱵ ᱵᱟᱯᱮ ᱧᱟᱢᱟ᱾ ᱛᱚ ᱚᱱᱮ ᱚᱱᱠᱟ ᱠᱟᱛᱷᱟ᱾ ᱱᱚᱣᱟ ᱡᱤᱱᱤᱥ ᱦᱚᱸ ᱚᱱᱠᱟ ᱜᱮ, ᱥᱟᱱᱛᱟᱲ ᱛᱮ ᱚᱞ ᱠᱟᱛᱮ ᱦᱚᱸ ᱡᱚᱵ ᱫᱚ ᱡᱷᱚᱛᱚ ᱦᱚᱲ ᱫᱚ ᱵᱟᱠᱚ ᱧᱟᱢᱟ᱾ ᱟᱨ ᱵᱟᱠᱚ ᱧᱟᱢ ᱠᱟᱜᱼᱟ ᱫᱚ ᱚᱱᱟ ᱫᱚ ᱵᱟᱯᱮ ᱞᱟᱹᱭ ᱫᱟᱲᱮᱭᱟᱜᱼᱟ᱾ ᱟᱹᱰᱤ ᱢᱟᱨᱟᱝ ᱢᱟᱨᱟᱝ ᱯᱷᱤᱞᱰ ᱨᱮ ᱥᱟᱱᱛᱟᱲ ᱦᱚᱲ, ᱥᱟᱱᱛᱟᱲ ᱚᱞ ᱠᱟᱛᱮ ᱢᱮᱱᱟᱜ ᱠᱚᱣᱟ᱾ ᱪᱟᱹᱠᱨᱤ ᱠᱟᱜᱼᱟ ᱠᱚ᱾ ᱪᱟᱹᱠᱨᱤ ᱠᱟᱜᱼᱟ ᱠᱚ᱾ ᱢᱮᱫ ᱥᱟᱢᱟᱝ ᱨᱮ ᱟᱫᱚ ᱢᱮᱫ ᱥᱟᱢᱟᱝ ᱨᱮ ᱢᱮᱱᱟᱜ ᱟᱞᱮ ᱠᱟᱜ ᱠᱚᱣᱟ᱾ ᱵᱚᱝᱥᱚ ᱠᱚᱨᱮ ᱢᱮᱱᱟᱜ ᱠᱚᱣᱟ᱾ ᱟᱹᱰᱤ ᱜᱟᱱ ᱢᱮᱱᱟᱜ ᱠᱟᱜ ᱠᱚᱣᱟ᱾ ᱱᱚᱣᱟ ᱫᱚ ᱵᱟᱝ ᱫᱚ ᱵᱟᱯᱮ, ᱱᱚᱣᱟ ᱠᱚᱫᱚ ᱵᱟᱯᱮ ᱟᱱᱰᱟᱨ ᱮᱥᱴᱤᱢᱮᱴ ᱫᱟᱲᱮᱭᱟᱜᱼᱟ᱾ ᱢᱮᱱᱟᱜ ᱠᱟᱜ ᱠᱚᱣᱟ᱾ ᱛᱚ ᱠᱟᱛᱷᱟ ᱫᱚ ᱦᱩᱭᱩᱜ ᱠᱟᱱᱟ ᱚᱱᱠᱟ᱾ ᱛᱚ ᱱᱚᱣᱟ ᱡᱤᱱᱤᱥ ᱫᱚ ᱵᱤᱨᱩᱫᱷ ᱠᱟᱛᱷᱟ ᱫᱚ ᱵᱟᱝ, ᱱᱚᱣᱟ ᱫᱚ ᱥᱟᱯᱳᱨᱴ ᱠᱟᱛᱷᱟ᱾ ᱵᱟᱯᱮ ᱵᱟᱲᱟᱭ ᱠᱷᱟᱱ ᱫᱚ ᱪᱮᱫᱚᱜ ᱯᱮ, ᱵᱟᱯᱮ ᱵᱟᱲᱟᱭ ᱠᱷᱟᱱ ᱫᱚ ᱪᱮᱫᱚᱜ ᱯᱮ, ᱪᱮᱫ ᱠᱟᱛᱮᱫ ᱯᱟᱲᱦᱟᱣ ᱠᱚᱯᱮ, ᱜᱤᱫᱽᱨᱟᱹ ᱯᱟᱲᱦᱟᱣ ᱠᱚᱯᱮ᱾ ᱵᱤᱨᱩᱫᱷ ᱫᱚ ᱟᱞᱚᱯᱮ ᱵᱤᱨᱩᱫᱷᱟ᱾ ᱟᱯᱮ ᱵᱤᱨᱩᱫᱷ ᱠᱟᱛᱮᱫ ᱥᱟᱱᱛᱟᱲᱟᱜ ᱜᱮᱯᱮ ᱵᱤᱨᱩᱫᱷᱟ᱾ ᱟᱨ ᱩᱱᱤ ᱠᱩᱲᱢᱤ ᱡᱟᱹᱛᱤ ᱠᱚ, ᱪᱤᱞᱤ ᱡᱟᱹᱛᱤ ᱠᱚ, ᱮᱴᱟᱜ ᱡᱟᱹᱛᱤ ᱠᱚ ᱟᱵᱚᱣᱟᱜ ᱠᱚ, ᱩᱱᱠᱩ ᱥᱟᱹᱢᱤᱞᱚᱜ ᱥᱟᱱᱟᱭᱮᱫ ᱠᱚᱣᱟ᱾ ᱥᱟᱱᱛᱟᱲ ᱨᱮ᱾ ᱥᱟᱱᱛᱟᱲ ᱨᱮ ᱥᱟᱹᱢᱤᱞᱚᱜ ᱥᱟᱱᱟᱭᱮᱫ ᱠᱚᱣᱟ, ᱥᱠᱳᱯ ᱧᱮᱞ ᱠᱟᱛᱮᱫ᱾ ᱟᱢ ᱫᱚ ᱵᱤᱨᱩᱫᱷ ᱥᱟᱱᱟᱭᱮᱫ ᱢᱮᱭᱟ, ᱛᱚᱵᱮ ᱛᱤᱱ ᱢᱟᱨᱟᱝ ᱥᱟᱱᱛᱟᱲ ᱠᱟᱱᱟᱢ? ᱛᱤᱱ ᱢᱟᱨᱟᱝ ᱡᱟᱛᱨᱟ᱾ ᱟᱢ ᱢᱟ ᱵᱟᱢ ᱵᱩᱡᱷᱟᱹᱣ ᱫᱟᱲᱮᱭᱟᱜ ᱠᱟᱱᱟ ᱨᱚᱲ᱾ ᱡᱟᱛᱨᱟ ᱯᱟᱹᱴᱤ ᱫᱚ ᱪᱮᱫ ᱠᱷᱟᱹᱛᱤᱨ ᱰᱩᱢᱠᱟᱹ ᱥᱮᱱ ᱫᱚ, ᱩᱲᱤᱥᱥᱟ ᱥᱮᱱ ᱠᱷᱚᱱ ᱫᱚᱢ ᱦᱚᱦᱚ? ᱦᱳᱭ᱾ ᱦᱮᱸ? ᱪᱮᱫ ᱠᱷᱟᱹᱛᱤᱨ ᱩᱲᱤᱥᱥᱟ ᱨᱮ, ᱟᱞᱮ ᱩᱲᱤᱥᱥᱟ ᱨᱮᱞᱮ ᱵᱮᱱᱟᱣ ᱠᱮᱜᱼᱟ ᱮ ᱜᱚᱨᱤ ᱟᱞᱵᱚᱢ᱾ ᱦᱳᱭ᱾ ᱮ ᱜᱚᱨᱤ ᱟᱞᱵᱚᱢ ᱞᱮ ᱵᱮᱱᱟᱣ ᱠᱮᱜᱼᱟ, ᱩᱲᱤᱥᱥᱟ ᱨᱮᱱᱟᱜ ᱟᱞᱵᱚᱢ ᱠᱟᱱᱟ᱾ ᱥᱮᱨᱮᱧ ᱞᱮ ᱵᱮᱱᱟᱣ ᱠᱮᱜᱼᱟ, ᱮ ᱜᱚᱨᱤ᱾ ᱟᱨ ᱪᱮᱫᱟᱜ ᱚᱱᱟ ᱰᱩᱢᱠᱟᱹ ᱠᱚᱨᱮᱱ ᱦᱚᱲ, ᱜᱚᱴᱟ ᱫᱩᱱᱤᱭᱟᱹ ᱨᱮᱱ ᱦᱚᱲ ᱪᱮᱫᱟᱜ ᱯᱮ ᱧᱮᱞ ᱠᱮᱜᱼᱟ? ᱟᱯᱮ ᱢᱟ ᱵᱟᱯᱮ ᱵᱩᱡᱷᱟᱹᱣ ᱫᱟᱲᱮᱭᱟᱜ ᱠᱟᱱᱟ᱾ ᱡᱩᱫᱤ ᱪᱮᱫᱟᱜ ᱯᱮ ᱥᱟᱱᱛᱟᱲᱮᱢ ᱵᱤᱨᱩᱫᱷᱮᱜᱼᱟ, ᱦᱮᱸ? ᱦᱚᱨᱚᱜ ᱵᱟᱸᱫᱮ, ᱦᱳᱭ᱾ ᱡᱚᱛᱚ ᱵᱟᱹᱜᱤ ᱢᱮ᱾ ᱦᱳᱭ, ᱮ ᱜᱚᱨᱤ ᱥᱩᱯᱟᱨ ᱰᱩᱯᱟᱨ ᱦᱤᱴ ᱮᱱᱟ, ᱪᱮᱫᱟᱜ ᱮᱢ ᱚᱱᱛᱮ ᱨᱮᱢ ᱧᱮᱞᱮᱜᱼᱟ ᱚᱱᱟ? ᱦᱳᱭ᱾ ᱦᱮᱸ? ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱱᱚᱛᱮᱱᱤᱡ ᱥᱤᱝᱜᱚᱨ ᱠᱟᱱᱟᱭ, ᱰᱩᱢᱠᱟᱹ ᱥᱮᱫ ᱪᱮᱫᱟᱜ ᱯᱮ ᱦᱚᱦᱚᱣᱟᱭ ᱠᱟᱱᱟ? ᱚᱱᱛᱮ ᱨᱮᱦᱚᱸ ᱠᱚ ᱧᱮᱞᱮᱫ ᱜᱮᱭᱟ, ᱚᱱᱛᱮ ᱨᱮᱦᱚᱸ ᱠᱚ ᱠᱩᱥᱤᱭᱟᱭ ᱠᱟᱱᱟ, ᱚᱱᱛᱮ ᱨᱮ ᱥᱮᱨᱮᱧ ᱯᱮ ᱠᱩᱥᱤᱭᱟᱜ ᱠᱟᱱᱟ᱾ ᱟᱯᱮ ᱯᱮ ᱵᱟᱯᱮ ᱵᱩᱡᱷᱟᱹᱣ ᱫᱟᱲᱮᱭᱟᱜ ᱠᱟᱱ ᱫᱚ, ᱞᱟᱹᱭ ᱫᱚᱯᱮ ᱚᱞᱪᱤᱠᱤ ᱵᱟᱞᱮ ᱵᱩᱡᱷᱟᱹᱣ ᱫᱟᱲᱮᱭᱟᱜ ᱠᱟᱱᱟ, ᱛᱚᱵᱮ ᱫᱚ ᱪᱮᱫ ᱠᱷᱟᱹᱛᱤᱨ ᱩᱱᱤ ᱫᱚ ᱦᱟᱸᱜ ᱯᱮ ᱦᱚᱦᱚᱣᱟᱭ ᱠᱟᱱᱟ? ᱨᱚᱲ ᱯᱮ ᱵᱩᱡᱷᱟᱹᱣ ᱫᱚᱨᱠᱟᱨ᱾ ᱟᱯᱮ ᱱᱤᱦᱟᱹᱛᱤ ᱢᱤᱫ ᱠᱚᱬ ᱨᱮ ᱢᱮᱱᱟᱜ ᱯᱮᱭᱟ, ᱵᱚᱞᱮ ᱱᱩᱭ ᱦᱚᱸ ᱟᱵᱚᱭᱤᱡ ᱦᱚᱲ ᱠᱟᱱᱟᱭ, ᱟᱵᱚᱭᱤᱡ ᱦᱚᱲ ᱠᱟᱱᱟᱭ, ᱟᱵᱚᱣᱟᱜ ᱥᱮᱨᱮᱧᱮ ᱥᱮᱨᱮᱧᱮᱜᱼᱟᱭ᱾ ᱛᱚ ᱠᱟᱞᱪᱟᱨ ᱫᱚ ᱵᱷᱮᱜᱟᱨᱚᱜ ᱜᱮᱭᱟ, ᱜᱚᱴᱟ ᱫᱤᱥᱚᱢ ᱨᱮᱱᱟᱜ ᱚᱱᱠᱟ ᱱᱟᱥᱮ ᱱᱟᱥᱮ ᱵᱷᱮᱜᱟᱨ ᱫᱚ ᱢᱮᱱᱟᱜ ᱜᱮᱭᱟ᱾ ᱟᱨ ᱱᱤᱛᱚᱜ ᱡᱮᱦᱮᱛᱩ ᱥᱠᱨᱤᱯᱴ ᱪᱟᱞᱟᱜ ᱠᱟᱱᱟ, ᱚᱱᱟ ᱫᱚ ᱪᱮᱫᱚᱜ ᱞᱟᱹᱠᱛᱤ ᱠᱟᱱᱟ᱾ ᱱᱤᱦᱟᱹᱛᱤ᱾ ᱪᱮᱫᱚᱜ ᱞᱟᱹᱠᱛᱤ ᱠᱟᱱᱟ, ᱡᱮᱦᱮᱛᱩ ᱚᱱᱚᱞᱤᱭᱟᱹ ᱱᱚᱰᱮᱱᱤᱡ ᱮ ᱛᱟᱦᱮᱸ ᱠᱟᱱᱟ, ᱱᱚᱰᱮᱱᱤᱡ ᱦᱚᱲ ᱜᱮ ᱡᱟᱦᱟᱸᱭ ᱛᱚ ᱢᱤᱫ ᱦᱚᱲ ᱵᱮᱱᱟᱣ ᱦᱩᱭᱟᱭᱟ ᱚᱞ᱾ ᱦᱮᱸ? ᱤᱝᱞᱤᱥ ᱚᱞ ᱡᱟᱦᱟᱸᱭ ᱛᱚ ᱢᱤᱫ ᱦᱚᱲ ᱯᱩᱭᱞᱩᱭ ᱵᱮᱱᱟᱣ ᱠᱟᱜᱼᱟᱭ᱾ ᱥᱮ ᱡᱷᱚᱛᱚ ᱦᱚᱲ ᱜᱮ ᱢᱤᱫ ᱫᱷᱟᱣ ᱛᱮᱠᱚ ᱨᱚᱲ ᱠᱮᱜᱼᱟ, ABCDEFGHIJKLMNOPQRSTUVWXYZ, ᱚᱱᱠᱟ ᱠᱚ ᱞᱟᱹᱭ ᱠᱮᱜᱼᱟ ᱠᱤ? ᱵᱟᱝᱟ, ᱵᱟᱝᱟ᱾ ᱡᱷᱚᱛᱚ ᱦᱚᱲ ᱚᱱᱠᱟ ᱜᱮ ᱯᱷᱟᱫᱟᱨ ᱠᱚᱜᱼᱟ ᱠᱚ ᱡᱷᱚᱛᱚ ᱦᱚᱲ, ᱢᱟᱱᱮ ᱟᱞᱯᱷᱟᱵᱮᱴ ᱨᱮᱱ ᱯᱷᱟᱫᱟᱨ ᱡᱷᱚᱛᱚ ᱦᱚᱲᱟᱜ ᱧᱩᱛᱩᱢ ᱛᱟᱦᱮᱸ ᱠᱚᱜᱼᱟ᱾ ᱦᱮᱸ? ᱚᱱᱠᱟ ᱢᱟ ᱵᱟᱝᱟ ᱥᱮ, ᱚᱠᱚᱭ ᱛᱟᱨ ᱢᱤᱫ ᱦᱚᱲ ᱦᱟᱸᱜ ᱯᱷᱟᱫᱟᱨ ᱢᱮᱱᱟᱭᱟ᱾ ᱚᱱᱠᱟ ᱜᱮ ᱦᱤᱱᱫᱤ ᱚᱞ ᱨᱤᱱᱤᱡ ᱦᱚᱸ ᱯᱷᱟᱫᱟᱨ ᱢᱤᱫᱴᱟᱝ ᱦᱮᱱᱟᱭᱟ, ᱚᱞᱪᱤᱠᱤ ᱚᱞ ᱨᱤᱱᱤᱡ ᱦᱚᱸ ᱢᱤᱫᱴᱟᱝ ᱜᱮ ᱯᱷᱟᱫᱟᱨ ᱫᱚᱭ ᱛᱟᱦᱮᱱᱟᱭ, ᱡᱟᱦᱟᱸᱭ ᱠᱤ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱠᱤᱱ ᱯᱷᱟᱫᱟᱨ ᱠᱟᱱᱟ ᱠᱤᱱ᱾ ᱤᱱᱟᱹ ᱯᱚᱨᱮ ᱟᱵᱚ ᱫᱚ ᱪᱮᱫᱚᱜ ᱟᱵᱚᱱ, ᱚᱱᱟ ᱵᱚᱱ ᱪᱮᱫᱚᱜᱼᱟ, ᱟᱯᱱᱟᱨᱟᱵᱚᱱ, ᱚᱱᱟ ᱟᱵᱚᱣᱟᱜ ᱠᱟᱞᱪᱟᱨ ᱨᱮᱵᱚᱱ ᱥᱟᱹᱢᱤᱞᱟ᱾ ᱚᱱᱟ ᱡᱩᱫᱤ ᱵᱟᱝ ᱢᱮᱪᱚᱜ ᱠᱟᱱᱟ, ᱢᱮᱪ ᱟᱵᱚᱱ ᱪᱤᱠᱟᱹᱛᱮ? ᱠᱟᱹᱴᱤᱡ ᱵᱚᱱ ᱚᱱᱟ, ᱮᱱᱛᱮ ᱚᱱᱟ ᱡᱟᱦᱟᱸ ᱞᱮᱠᱟ ᱞᱟᱹᱭ ᱥᱚᱫᱚᱨ ᱠᱮᱜᱼᱟ, ᱮᱴᱟᱜᱟᱜ ᱵᱟᱝ ᱵᱟᱰᱟᱭ ᱛᱩᱞᱩᱡ, ᱵᱟᱝ ᱢᱮᱪ ᱛᱩᱞᱩᱡ, ᱟᱯᱩᱱ ᱠᱚ ᱞᱟᱹᱭ ᱠᱟᱛᱮᱫ ᱦᱚᱸ ᱦᱤᱱᱫᱤ ᱛᱮ "ᱢᱮ ᱠᱷᱟᱣᱩᱸᱜᱟ", "ᱦᱟᱢ ᱡᱟᱭᱮᱜᱟ", "ᱠᱷᱟᱭᱮᱜᱟ", ᱚᱱᱠᱟ ᱞᱟᱹᱭ ᱠᱟᱛᱮᱫ ᱦᱚᱸ ᱛᱚ ᱚᱞ ᱢᱟ ᱵᱷᱮᱜᱟᱨᱚᱜ ᱠᱟᱱ ᱜᱮᱭᱟ᱾ ᱮᱱᱛᱮ ᱨᱮᱦᱚᱸ ᱛᱚ ᱟᱵᱚ ᱚᱱᱟ ᱵᱚᱱ ᱥᱤᱠᱠᱷᱤᱛᱚᱜ ᱜᱮᱭᱟ, ᱚᱱᱟ ᱵᱚᱱ ᱥᱤᱠᱷᱱᱟᱹᱛᱚᱜ ᱠᱟᱱᱟ, ᱚᱱᱟ ᱵᱚᱱ ᱟᱯᱱᱟᱨᱮᱜᱼᱟ᱾ ᱟᱨ ᱟᱵᱚ ᱥᱟᱱᱛᱟᱲ ᱫᱚ ᱪᱮᱫᱟᱜ ᱵᱚᱱ ᱵᱤᱨᱳᱫᱮᱜᱼᱟ ᱵᱚᱭᱦᱟ? ᱱᱚᱜᱼᱚ ᱱᱚᱝᱠᱟ ᱠᱟᱛᱷᱟ᱾ ᱨᱚᱲ ᱫᱚ ᱟᱹᱰᱤᱜᱟᱱ ᱢᱮᱱᱟᱜ ᱠᱟᱜᱼᱟ, ᱥᱮᱛᱟᱜ ᱫᱷᱟᱹᱵᱤᱡ ᱞᱮ ᱨᱚᱲᱟ, ᱮᱱᱛᱮ ᱨᱮᱦᱚᱸ ᱟᱯᱮ ᱵᱟᱯᱮ ᱟᱸᱡᱚᱢ ᱪᱟᱵᱟ ᱫᱟᱲᱮᱭᱟᱜᱼᱟ᱾ ᱟᱹᱰᱤᱜᱟᱱ ᱠᱟᱛᱷᱟ ᱢᱮᱱᱟᱜ ᱠᱟᱜᱼᱟ, ᱚᱱᱠᱟ ᱮᱠᱡᱟᱢᱯᱚᱞ ᱪᱮᱛᱟᱱ ᱮᱠᱡᱟᱢᱯᱚᱞ ᱞᱮ ᱮᱢ ᱫᱟᱲᱮᱭᱟᱯᱮᱭᱟ᱾ ᱵᱤᱨᱩᱫᱷ ᱫᱚ ᱵᱟᱝ ᱠᱟᱱᱟ, ᱥᱟᱱᱛᱟᱲ ᱥᱳᱥᱟᱭᱴᱤ ᱨᱮᱱᱟᱜ ᱡᱤᱱᱤᱥ ᱠᱟᱱᱟ, ᱚᱱᱟ ᱟᱵᱚᱣᱟᱜ ᱩᱯᱨᱩᱢ ᱠᱟᱱᱟ᱾ ᱚᱱᱟ ᱫᱚ ᱚᱞ ᱫᱚ ᱢᱤᱫᱴᱟᱝ ᱩᱯᱨᱩᱢ ᱠᱟᱱ ᱛᱟᱵᱚᱱᱟ᱾ ᱚᱞ ᱟᱫᱚᱜ ᱠᱟᱱ ᱠᱷᱟᱱ ᱟᱵᱚᱣᱟᱜ ᱫᱷᱚᱨᱚᱢ ᱦᱚᱸ, ᱫᱷᱚᱨᱚᱢ ᱠᱳᱰ ᱵᱟᱠᱷᱨᱟ ᱱᱤᱛ ᱢᱟ ᱞᱟᱹᱲᱦᱟᱹᱭ ᱪᱟᱹᱞᱩ ᱟᱠᱟᱱᱟ ᱜᱚᱴᱟ ᱜᱮ, ᱯᱩᱨᱟᱹ ᱠᱚᱢᱯᱞᱤᱴᱞᱤ ᱟᱹᱣᱨᱤ ᱞᱟᱹᱜᱩᱜᱼᱟ᱾ ᱛᱚ ᱚᱱᱟ ᱪᱮᱫ ᱠᱷᱟᱹᱛᱤᱨ? ᱪᱮᱫᱟᱜ ᱥᱮ ᱚᱞ ᱨᱚᱲ ᱫᱷᱚᱨᱚᱢ ᱛᱟᱦᱮᱸ ᱞᱮᱱᱟ, ᱟᱵᱚᱣᱟᱜ ᱩᱯᱨᱩᱢ ᱵᱮᱱᱟᱜ ᱠᱟᱱᱟ᱾ ᱨᱚᱲ ᱛᱮᱫ ᱜᱚᱴᱟᱢ ᱞᱟᱹᱭ ᱵᱟᱲᱟᱭᱟ ᱥᱟᱱᱛᱟᱲ ᱛᱮ, ᱫᱚ ᱪᱮᱫ ᱦᱩᱭᱩᱜᱼᱟ? ᱟᱵᱚᱣᱟᱜ ᱢᱟ ᱩᱯᱨᱩᱢ ᱜᱮ ᱵᱟᱹᱱᱩᱜ, ᱚᱞ ᱵᱟᱹᱱᱩᱜᱼᱟ, ᱥᱮ ᱵᱟᱝᱟ? ᱚᱱᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱟᱞᱚᱯᱮ ᱵᱤᱨᱩᱫᱷ ᱛᱟᱵᱚᱱᱟ, ᱱᱚᱣᱟ ᱫᱚᱞᱮ ᱨᱤᱠᱩᱭᱮᱥᱴ ᱮᱫ ᱯᱮᱭᱟ, ᱟᱞᱚᱯᱮ ᱵᱤᱨᱩᱫᱷ ᱛᱟᱵᱚᱱᱟ, ᱥᱟᱹᱢᱤᱞᱚᱜ ᱯᱮ ᱟᱨ ᱚᱞᱪᱤᱠᱤ ᱫᱚ ᱟᱯᱱᱟᱨ ᱯᱮ᱾ ᱟᱨ ᱱᱚᱝᱠᱟ ᱡᱩᱫᱤ ᱟᱯᱮ ᱯᱮ ᱵᱤᱨᱳᱫᱷᱟ, ᱟᱯᱮ ᱡᱩᱫᱤ ᱚᱞᱪᱤᱠᱤ ᱜᱮᱯᱮ ᱵᱤᱨᱳᱫᱷᱟ, ᱟᱯᱮ ᱡᱟᱦᱟᱸ ᱛᱤᱥ ᱮᱴᱠᱮᱴᱚᱬᱮ ᱨᱮᱯᱮ ᱧᱩᱨᱩᱜᱼᱟ ᱥᱮ, ᱟᱯᱮ ᱡᱟᱦᱟᱸ ᱛᱤᱥ ᱮᱴᱠᱮᱴᱚᱬᱮ ᱨᱮᱯᱮ ᱧᱩᱨᱩᱜᱼᱟ, ᱩᱱ ᱡᱚᱠᱷᱟᱜ ᱟᱯᱮ ᱫᱩᱜ ᱵᱟᱠᱷᱨᱟ ᱫᱚ ᱪᱤᱞᱤ ᱦᱚᱸ ᱵᱟᱠᱚ ᱛᱟᱦᱮᱱᱟ᱾ ᱩᱱ ᱡᱚᱠᱷᱟᱜ ᱫᱚ ᱟᱯᱮ ᱫᱩᱜ ᱵᱟᱠᱷᱨᱟ ᱫᱚ ᱪᱤᱞᱤ ᱦᱚᱸ ᱵᱟᱠᱚ ᱛᱟᱦᱮᱱᱟ᱾ ᱟᱯᱮ ᱢᱟ ᱟᱯᱮ ᱨᱮᱱ ᱥᱳᱥᱟᱭᱴᱤ ᱨᱮᱱ ᱦᱚᱲ ᱜᱮᱯᱮ ᱵᱤᱨᱳᱫᱷᱟᱜ ᱠᱚᱣᱟ᱾ ᱟᱯᱮ ᱥᱳᱥᱟᱭᱴᱤ ᱨᱮᱱ ᱦᱚᱲ ᱥᱟᱞᱟᱜ ᱜᱮᱯᱮ ᱠᱷᱟᱹᱯᱟᱹᱨᱤᱱᱟ, ᱟᱫᱚ ᱚᱠᱚᱭ ᱥᱟᱞᱟᱜ ᱮᱢ ᱢᱮᱥᱟᱜᱼᱟ? ᱛᱚᱵᱮ ᱫᱚ ᱟᱯᱮ ᱫᱚ ᱵᱟᱲᱟᱭᱚᱜ ᱠᱟᱱᱟ, ᱟᱯᱮ ᱫᱚ ᱦᱟᱸᱜ ᱮᱴᱟᱜ ᱫᱷᱚᱨᱚᱢ ᱨᱮᱱ ᱦᱚᱲ ᱠᱟᱱᱟ ᱯᱮ, ᱰᱟᱭᱨᱮᱠᱴ ᱱᱚᱰᱮ ᱠᱷᱚᱱ ᱵᱟᱲᱟᱭᱚᱜ ᱠᱟᱱᱟ᱾ ᱟᱯᱮᱭᱟᱜ ᱵᱤᱦᱟ ᱵᱟᱯᱞᱟ ᱡᱚᱛᱚ ᱮᱴᱟᱜ ᱫᱷᱚᱨᱚᱢ ᱥᱮᱱ ᱛᱮᱯᱮ ᱤᱫᱤᱭᱮᱫᱼᱟ, ᱮᱴᱟᱜ ᱵᱟᱯᱞᱟ ᱞᱮᱠᱟ ᱛᱮᱜᱮ ᱯᱮ ᱪᱟᱞᱟᱜ ᱠᱟᱱᱟ᱾ ᱚᱱᱟ ᱠᱷᱟᱹᱛᱤᱨ ᱥᱟᱱᱛᱟᱲ ᱦᱚᱲ ᱥᱟᱞᱟᱜ ᱯᱮ ᱛᱟᱯᱟᱢ ᱠᱟᱱᱟ, ᱠᱷᱟᱹᱯᱟᱹᱨᱤᱜ ᱠᱟᱱᱟ᱾ ᱩᱱᱠᱩᱣᱟᱜ ᱠᱟᱞᱪᱟᱨ ᱵᱟᱝ ᱦᱟᱛᱟᱣ ᱥᱟᱱᱟᱭᱮᱫ ᱯᱮᱭᱟ, ᱚᱞ ᱵᱟᱝ ᱦᱟᱛᱟᱣ ᱥᱟᱱᱟᱭᱮᱫ ᱯᱮᱭᱟ᱾ ᱛᱟᱨ ᱢᱟᱱᱮ ᱟᱯᱮ ᱫᱚ ᱦᱟᱱᱟ ᱢᱚᱥᱡᱤᱫ ᱠᱚᱨᱮ ᱯᱮ ᱵᱟᱯᱞᱟᱜ ᱠᱟᱱᱟ᱾ ᱦᱩᱭ ᱫᱟᱲᱮᱭᱟᱜᱼᱟ, ᱚᱱᱠᱟ ᱦᱩᱭ ᱫᱟᱲᱮᱭᱟᱜᱼᱟ᱾ ᱡᱟᱦᱮᱨ ᱨᱮ ᱵᱟᱯᱮ ᱵᱚᱸᱜᱟᱜ ᱠᱟᱱᱟ᱾ ᱡᱟᱦᱮᱨ ᱜᱟᱲ ᱨᱮ ᱵᱟᱯᱮ ᱵᱚᱸᱜᱟᱜ ᱠᱟᱱᱟ᱾ ᱵᱚᱸᱜᱟ ᱰᱷᱩᱞᱟᱹ ᱠᱚᱨᱮ ᱦᱚᱸ᱾ ᱪᱮᱫ ᱦᱚᱸ ᱵᱟᱝᱟ, ᱟᱯᱮᱭᱟᱜ ᱠᱟᱞᱪᱟᱨ ᱜᱮ ᱴᱳᱴᱟᱞ ᱵᱟᱯᱮ ᱟᱯᱱᱟᱨᱮᱜᱼᱟ᱾ ᱛᱚ ᱚᱱᱟ ᱠᱷᱟᱹᱛᱤᱨ ᱟᱞᱮᱭᱟᱜ ᱨᱤᱠᱩᱭᱮᱥᱴ ᱛᱟᱦᱮᱱ ᱠᱟᱱᱟ ᱵᱟᱨ ᱵᱟᱨ, ᱟᱯᱱᱟᱨ ᱛᱟᱵᱚᱱ ᱯᱮ ᱟᱨ ᱥᱩᱫᱷᱟᱹᱨᱚᱜ ᱛᱟᱵᱚᱱ ᱯᱮ᱾ ᱡᱩᱫᱤ ᱦᱚᱸ ᱵᱟᱭ ᱢᱤᱥᱴᱮᱠ ᱯᱮ ᱠᱟᱹᱴᱤᱡ ᱮᱴᱟᱜ ᱦᱚᱲᱟᱜ ᱠᱟᱛᱷᱟ ᱛᱮ ᱦᱮᱡ ᱠᱟᱛᱮᱫ ᱯᱮ ᱥᱴᱨᱟᱭᱤᱠ ᱵᱨᱟᱭᱤᱠ ᱠᱟᱜᱼᱟ, ᱪᱮᱫ ᱠᱟᱜᱼᱟ ᱯᱮ, ᱠᱟᱹᱴᱤᱡ ᱯᱮ ᱵᱤᱨᱩᱫᱷ ᱠᱟᱜᱼᱟ, ᱚᱸᱰᱮ ᱠᱷᱚᱡ ᱫᱚ ᱥᱟᱦᱟᱜ ᱛᱟᱵᱚᱱ ᱯᱮ ᱟᱨ ᱥᱩᱫᱷᱟᱹᱨᱚᱜ ᱛᱟᱵᱚᱱ ᱯᱮ, ᱥᱮ ᱵᱟᱝᱟ? ᱚᱞ ᱪᱤᱠᱤ ᱟᱯᱱᱟᱨ ᱛᱟᱵᱚᱱ ᱯᱮ, ᱱᱤᱭᱟᱹ ᱜᱮᱞᱮ ᱞᱟᱹᱭ ᱥᱚᱫᱚᱨᱟ᱾ ᱪᱮᱫᱟᱜ ᱥᱮ ᱚᱱᱟ ᱫᱚ ᱟᱵᱚᱣᱟᱜ ᱠᱟᱱ ᱜᱮᱭᱟ᱾ ᱟᱨ ᱪᱮᱫ ᱞᱮ ᱞᱟᱹᱭᱟ, ᱱᱚᱜᱼᱚᱭ ᱱᱚᱝᱠᱟ ᱡᱷᱚᱛᱚᱱᱟᱜ ᱜᱮ ᱮᱠᱡᱟᱢᱯᱚᱞ ᱢᱟᱞᱮ ᱮᱢᱟᱜ ᱯᱮᱭᱟ, ᱟᱥᱟᱭᱟᱞᱮ ᱦᱟᱸᱜ ᱯᱮ ᱵᱩᱡᱷᱟᱹᱣᱟ᱾ ᱴᱷᱤᱠ ᱜᱮᱭᱟ, ᱛᱚᱵᱮ ᱥᱟᱱᱟᱢ ᱠᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾